ᱠᱟᱹᱢᱤ ᱞᱮᱠᱷᱟᱱᱮᱢ ᱫᱟᱹᱢᱤᱜᱼᱟ, ᱠᱷᱟᱴᱟᱣ ᱞᱮᱱᱠᱷᱟᱱᱮᱢ ᱪᱟᱴᱟᱣᱟ᱾ ᱡᱩᱫᱤᱢ ᱵᱟᱹᱵᱩᱜᱼᱟ, ᱛᱟᱦᱞᱮᱢ ᱠᱟᱹᱵᱩᱜᱼᱟ᱾ ᱡᱩᱫᱤᱢ ᱵᱷᱚᱫᱨᱚᱜᱼᱟ, ᱛᱟᱦᱞᱮᱢ ᱫᱷᱚᱫᱨᱚᱜᱼᱟ᱾ ᱡᱚᱦᱟᱨ ᱜᱮ, ᱫᱮᱥ ᱫᱤᱥᱚᱢ ᱨᱮᱱ ᱧᱮᱧᱮᱞᱤᱭᱟᱹ ᱯᱮᱲᱟ ᱦᱚᱲ ᱠᱚ, ᱡᱟᱦᱟᱸᱭ ᱠᱚ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱪᱮᱱᱮᱞ ᱯᱮ ᱧᱮᱞᱮᱫ ᱛᱟᱵᱚᱱᱟ, ᱥᱟᱱᱟᱢ ᱠᱚ ᱡᱚᱦᱟᱨ᱾ ᱟᱫᱚ ᱛᱮᱦᱮᱧ ᱮᱯᱤᱥᱳᱰ 2, ᱫᱚᱥᱟᱨ ᱜᱟᱞᱢᱟᱨᱟᱣ ᱛᱮᱱᱟᱜ ᱫᱚ ᱱᱟᱦᱟᱜ ᱛᱮᱦᱮᱧᱟᱜ ᱱᱟᱯᱟᱭ ᱠᱟᱛᱷᱟ ᱨᱮ ᱡᱟᱦᱟᱸ ᱜᱟᱞᱢᱟᱨᱟᱣ ᱥᱮᱞᱮᱫ ᱟᱠᱟᱱ ᱫᱚ, ᱱᱚᱣᱟ ᱫᱚ ᱠᱟᱹᱢᱤ ᱦᱚᱨᱟ ᱵᱟᱠᱷᱨᱟ ᱛᱮᱵᱚᱱ ᱜᱟᱞᱢᱟᱨᱟᱣᱟ᱾ ᱠᱟᱹᱢᱤ ᱦᱚᱨᱟ᱾ ᱦᱳᱭ᱾ ᱴᱷᱤᱠ, ᱟᱹᱰᱤ ᱱᱟᱯᱟᱭ ᱠᱟᱛᱷᱟ ᱠᱟᱱᱟ᱾ ᱦᱳᱭ᱾ ᱟᱫᱚ ᱠᱟᱹᱢᱤ ᱦᱚᱨᱟ ᱵᱟᱠᱷᱨᱟ ᱛᱮᱜᱮ ᱢᱟ ᱞᱟᱹᱭ ᱛᱟᱵᱚᱱ ᱯᱮ, ᱪᱮᱫ ᱞᱮᱠᱟ ᱵᱚᱱ ᱠᱟᱹᱢᱤᱭᱟ, ᱠᱟᱢ ᱠᱟᱡᱟ, ᱚᱱᱟ ᱵᱟᱠᱷᱨᱟ ᱛᱮ ᱠᱟᱹᱴᱤᱡ ᱛᱷᱩᱛᱤ ᱜᱟᱞᱢᱟᱨᱟᱣ ᱛᱟᱵᱚᱱ ᱯᱮ ᱢᱟᱨᱩ, ᱥᱟᱱᱟᱢ ᱠᱚᱜᱮ ᱱᱟᱦᱟᱜ᱾ ᱦᱳᱭ, ᱟᱫᱚ ᱱᱚᱰᱮ ᱛᱟᱦᱮᱸ ᱟᱵᱚ ᱦᱟᱸᱜ ᱵᱚᱱ ᱫᱩᱲᱩᱵ ᱟᱠᱟᱱᱟ ᱟᱵᱚᱣᱟᱜ ᱪᱟᱹᱣᱨᱤᱭᱟᱹ ᱢᱮᱞᱟ ᱨᱮ᱾ ᱱᱚᱰᱮ ᱢᱮᱱᱟᱭᱟ ᱨᱚᱜᱷᱩᱱᱟᱛᱷ ᱦᱮᱢᱵᱨᱚᱢ, ᱱᱚᱰᱮ ᱢᱮᱱᱟᱭᱟ ᱪᱷᱩᱠᱞᱟᱞ ᱦᱟᱸᱥᱫᱟ, ᱱᱚᱰᱮ ᱢᱮᱱᱟᱭᱟ ᱵᱷᱚᱨᱚᱛ ᱦᱮᱢᱵᱨᱚᱢ, ᱱᱚᱰᱮ ᱢᱮᱱᱟᱭᱟ ᱫᱚᱥᱚᱨᱚᱛᱷ ᱥᱚᱨᱮᱱ᱾ ᱟᱫᱚ ᱛᱮᱦᱮᱧ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱡᱟᱦᱟᱸ ᱱᱟᱯᱟᱭ ᱠᱟᱛᱷᱟ, ᱱᱚᱣᱟ ᱨᱮᱱᱟᱜ ᱮᱯᱤᱥᱳᱰ 2, ᱱᱚᱣᱟ ᱨᱮ ᱤᱧ ᱥᱮᱫ ᱠᱷᱚᱱ ᱟᱨ ᱟᱵᱚ ᱥᱟᱱᱟᱢ ᱠᱚ ᱥᱮᱫ ᱠᱷᱚᱱ ᱫᱤᱥᱚᱢ ᱦᱚᱲ ᱞᱟᱹᱜᱤᱫ ᱛᱟᱦᱮᱱ ᱠᱟᱱᱟ ᱥᱚᱱᱚᱛ ᱡᱚᱦᱟᱨ᱾ ᱦᱮᱸ, ᱡᱚᱦᱟᱨ᱾ ᱟᱫᱚ ᱠᱟᱹᱢᱤ ᱫᱚ ᱱᱚᱝᱠᱟᱱᱟᱜ ᱢᱤᱫᱴᱟᱝ ᱠᱟᱛᱷᱟ ᱠᱟᱱᱟ ᱡᱮ ᱱᱚᱣᱟ ᱫᱷᱟᱹᱨᱛᱤ ᱨᱮ ᱢᱟᱹᱱᱢᱤ ᱦᱩᱭᱩᱜ, ᱵᱚᱸᱜᱟ ᱵᱩᱨᱩᱭ ᱦᱩᱭᱩᱜ, ᱟᱨ ᱡᱟᱦᱟᱸ ᱜᱮ ᱡᱤᱵᱽᱼᱡᱤᱭᱟᱹᱞᱤ ᱠᱚ ᱦᱩᱭᱩᱜ, ᱡᱚᱛᱚ ᱜᱮ ᱠᱟᱹᱢᱤ ᱠᱟᱛᱮ ᱜᱮ ᱟᱠᱚᱣᱟᱜ ᱢᱟᱹᱱ ᱢᱚᱦᱚᱛ ᱥᱮ ᱡᱤᱣᱤ ᱡᱟᱹᱛᱤ ᱠᱚ ᱱᱟᱯᱟᱭ ᱠᱚ ᱫᱚᱦᱚᱭᱮᱫᱟ᱾ ᱵᱚᱸᱜᱟ ᱵᱩᱨᱩ ᱫᱚᱠᱚ ᱠᱟᱹᱢᱤ ᱠᱟᱱᱟ ᱢᱟᱹᱱᱢᱤᱭᱟᱜ ᱵᱷᱟᱹᱞᱟᱹᱭ ᱞᱟᱹᱜᱤᱫ᱾ ᱢᱟᱹᱱᱢᱤ ᱵᱚᱱ ᱠᱟᱹᱢᱤ ᱠᱟᱱᱟ ᱵᱚᱸᱜᱟ ᱵᱩᱨᱩ ᱥᱮᱵᱟ ᱞᱟᱹᱜᱤᱫ ᱟᱨ ᱟᱵᱚᱣᱟᱜ ᱜᱷᱟᱨᱚᱸᱡᱽ ᱛᱚᱨᱟᱣ ᱞᱟᱹᱜᱤᱫ᱾ ᱦᱳᱭ, ᱦᱳᱭ᱾ ᱚᱱᱠᱟ ᱜᱮᱵᱚᱱ ᱧᱮᱞ ᱠᱚᱣᱟ ᱡᱤᱵᱽᱼᱡᱤᱭᱟᱹᱞᱤ, ᱡᱤᱱᱛᱤ ᱯᱤᱯᱤᱲᱤ ᱡᱷᱚᱛᱚ ᱜᱮ ᱵᱮᱲᱟ ᱨᱟᱠᱟᱵ ᱥᱚᱢᱚᱭ ᱵᱮᱨᱮᱫ ᱠᱟᱛᱮ ᱟᱠᱚᱣᱟᱜ ᱢᱤᱫ ᱵᱤᱛᱟᱹ ᱞᱟᱡ ᱥᱩᱛᱩᱜ ᱥᱩᱢᱩᱝ ᱡᱤᱣᱤ ᱞᱟᱹᱜᱤᱫ ᱫᱤᱥᱚᱢ ᱫᱤᱥᱚᱢ ᱠᱚ ᱥᱟᱸᱜᱷᱟᱨᱮᱫ ᱠᱟᱱᱟ᱾ ᱛᱚ ᱛᱮᱦᱮᱧ ᱟᱵᱚ ᱥᱟᱱᱛᱟᱲ ᱥᱚᱢᱟᱡᱽ ᱨᱮ ᱱᱚᱣᱟ ᱤᱭᱩᱴᱩᱵᱽ ᱪᱮᱱᱮᱞ ᱵᱚᱱ ᱜᱟᱞᱢᱟᱨᱟᱣ ᱠᱟᱱᱟ ᱡᱮ ᱥᱟᱱᱛᱟᱲ ᱥᱚᱢᱟᱡᱽ ᱨᱮ ᱱᱚᱝᱠᱟᱱ ᱠᱟᱛᱷᱟ ᱠᱚᱵᱚᱱ ᱟᱸᱡᱚᱢ ᱟᱠᱟᱫᱟ ᱡᱮ ᱠᱟᱹᱢᱤ ᱞᱮᱠᱷᱟᱱᱮᱢ ᱫᱟᱹᱢᱤᱜᱼᱟ᱾ ᱠᱟᱹᱢᱤ ᱞᱮᱠᱷᱟᱱᱮᱢ ᱫᱟᱹᱢᱤᱜᱼᱟ᱾ ᱠᱷᱟᱴᱟᱣ ᱞᱮᱱᱠᱷᱟᱱᱮᱢ ᱪᱟᱴᱟᱣᱟᱢ᱾ ᱟᱨ ᱡᱩᱫᱤᱢ ᱵᱟᱹᱵᱩᱜᱼᱟ, ᱛᱟᱦᱞᱮᱢ ᱠᱟᱹᱵᱩᱜᱼᱟ᱾ ᱡᱩᱫᱤᱢ ᱵᱷᱚᱫᱨᱚᱜᱼᱟ, ᱛᱟᱦᱞᱮᱢ ᱫᱷᱚᱫᱨᱚᱜᱼᱟ᱾ ᱱᱚᱝᱠᱟ ᱠᱟᱛᱷᱟ ᱠᱚᱵᱚᱱ ᱟᱸᱡᱚᱢ ᱟᱠᱟᱫ ᱜᱮᱭᱟ ᱥᱮ? ᱱᱚᱣᱟ ᱠᱚᱫᱚ ᱦᱟᱯᱲᱟᱢ ᱠᱚ ᱱᱩᱱᱟᱹᱜ ᱵᱤᱪᱟᱹᱨ ᱟᱪᱟᱨ ᱠᱟᱛᱮ ᱠᱚ ᱧᱮᱞ ᱟᱠᱟᱫᱟ ᱡᱮ ᱥᱟᱹᱨᱤᱜᱮ ᱠᱟᱹᱢᱤ ᱞᱮᱠᱷᱟᱱᱮᱢ ᱫᱟᱹᱢᱤᱜ ᱟᱢ᱾ ᱛᱟᱨ ᱢᱟᱱᱮ ᱪᱮᱫ? ᱱᱚᱣᱟ ᱫᱩᱱᱤᱭᱟᱹ ᱨᱮ ᱢᱟᱹᱱᱢᱤᱭᱟᱜ ᱠᱟᱹᱢᱤ ᱫᱚ ᱟᱭᱢᱟ ᱞᱮᱠᱟᱱᱟ᱾ ᱚᱠᱚᱭ ᱫᱚ ᱪᱟᱥ ᱟᱵᱟᱫ, ᱚᱠᱚᱭ ᱫᱚ ᱵᱟᱹᱱᱤᱡᱽ ᱵᱮᱯᱟᱨ, ᱚᱠᱚᱭ ᱫᱚ ᱰᱟᱠᱛᱟᱨᱤ, ᱚᱠᱚᱭ ᱫᱚ ᱩᱠᱟᱞᱚᱛᱤ, ᱚᱠᱚᱭ ᱫᱚ ᱤᱧᱡᱤᱱᱤᱭᱟᱨ, ᱱᱚᱝᱠᱟᱱᱟᱜ ᱢᱟᱱᱮ ᱥᱮᱬᱟ ᱥᱮᱬᱟ ᱠᱟᱹᱢᱤ ᱠᱷᱚᱱ ᱠᱟᱹᱴᱤᱡ ᱠᱟᱹᱴᱤᱡ ᱠᱟᱹᱢᱤ ᱠᱷᱚᱱ ᱡᱷᱚᱛᱚ ᱜᱮ ᱠᱟᱹᱢᱤ ᱢᱮᱱᱟᱜᱼᱟ ᱟᱢᱫᱟ᱾ ᱟᱪᱪᱷᱟ, ᱟᱪᱪᱷᱟ, ᱟᱪᱪᱷᱟ᱾ ᱟᱫᱚ ᱢᱤᱫᱴᱟᱝ ᱢᱟᱹᱱᱢᱤ ᱥᱮᱫᱟᱭ ᱫᱚᱠᱚ ᱞᱟᱹᱭᱟ 101 ᱥᱮᱨᱢᱟ ᱵᱚᱱ ᱵᱟᱧᱪᱟᱜ ᱠᱟᱱ ᱛᱟᱦᱮᱸᱫ᱾ ᱟᱪᱪᱷᱟ, ᱟᱪᱪᱷᱟ᱾ ᱛᱚ ᱱᱮᱛᱟᱨ ᱫᱚᱠᱚ ᱞᱟᱹᱭᱫᱟ ᱩᱱᱫᱤᱱ ᱫᱚ ᱵᱟᱝ, ᱵᱚᱲᱚ ᱡᱳᱨ ᱚᱱᱟ 83᱾ 83 ᱠᱷᱟᱱ ᱜᱮᱵᱚᱱ ᱦᱟᱲᱟᱢᱚᱜ ᱠᱟᱱᱟ᱾ ᱚᱠᱚᱭ ᱠᱚᱫᱚ 84 ᱠᱚ ᱛᱤᱭᱳᱜ ᱮᱫᱟ, ᱟᱨ ᱵᱟᱠᱷᱟᱱ ᱚᱠᱚᱭ ᱫᱚ ᱚᱱᱟ ᱦᱚᱸ ᱵᱟᱝ᱾ ᱛᱟᱦᱞᱮ ᱧᱮᱞ ᱢᱟᱵᱚᱱ, ᱡᱩᱫᱤ ᱡᱟᱦᱟᱸᱭ 60, ᱢᱟᱱᱮ 83 ᱥᱮᱨᱢᱟᱭ ᱵᱟᱧᱪᱟᱜ ᱠᱟᱱᱟ᱾ ᱛᱟᱦᱞᱮ 83 ᱥᱮᱨᱢᱟᱭ ᱵᱟᱧᱪᱟᱜ ᱠᱟᱱᱟ ᱡᱟᱦᱟᱸᱭ, ᱩᱱᱤᱭᱟᱜ 83 ᱥᱮᱨᱢᱟ ᱨᱮ ᱚᱨᱫᱷᱮᱠ ᱫᱚ ᱥᱤᱧ, ᱚᱨᱫᱷᱮᱠ ᱫᱚ ᱧᱤᱫᱟᱹ᱾ ᱛᱟᱦᱞᱮ ᱥᱤᱧ ᱵᱮᱲᱟ ᱠᱟᱹᱢᱤᱭᱟ, ᱧᱤᱫᱟᱹ ᱵᱮᱲᱟ ᱡᱟᱹᱯᱤᱫᱟᱭ᱾ ᱛᱟᱦᱞᱮ ᱥᱤᱧ ᱵᱮᱲᱟ ᱡᱟᱦᱟᱸ ᱚᱱᱟ 83, ᱢᱟᱱᱮ 60 ᱵᱚᱪᱷᱚᱨ ᱠᱷᱚᱱ ᱚᱨᱫᱷᱮᱠ ᱢᱟᱱᱮ 30 ᱵᱚᱪᱷᱚᱨ᱾ 30 ᱵᱚᱪᱷᱚᱨ ᱡᱟᱦᱟᱸ ᱠᱟᱹᱢᱤ ᱨᱮᱱᱟᱜ ᱴᱟᱭᱤᱢᱮ ᱧᱟᱢ ᱮᱫᱟ, ᱚᱱᱟ 30 ᱵᱚᱪᱷᱚᱨ ᱫᱚ ᱠᱤᱱᱛᱩ ᱦᱩᱭᱩᱜ ᱠᱟᱱ ᱛᱟᱭᱟ ᱛᱩᱯᱩ ᱞᱟᱹᱜᱤᱫ, ᱡᱚᱢ ᱞᱟᱹᱜᱤᱫ, ᱡᱤᱨᱟᱹᱣ ᱞᱟᱹᱜᱤᱫ, ᱮᱢᱟᱱ ᱮᱢᱟᱱ᱾ ᱚᱱᱟ ᱵᱟᱫ ᱛᱮ ᱟᱨᱚ ᱮᱴᱟᱜ ᱠᱟᱹᱢᱤ ᱢᱮᱱᱟᱜᱼᱟ᱾ ᱛᱟᱦᱞᱮ ᱛᱤᱱᱟᱹᱜ ᱠᱚᱢ ᱵᱚᱱ ᱠᱟᱹᱢᱤ ᱠᱟᱱᱟ? ᱛᱟᱦᱞᱮ ᱱᱤᱛᱚᱜ ᱫᱚᱵᱚᱱ ᱞᱮᱠᱷᱟᱭᱟ ᱡᱮ ᱟᱢ ᱡᱮ ᱢᱤᱫᱴᱟᱝ ᱢᱟᱹᱱᱢᱤ ᱡᱚᱱᱢᱚ ᱠᱟᱛᱮ ᱠᱟᱹᱢᱤᱢ ᱥᱟᱵᱟ, ᱟᱢ ᱠᱟᱹᱢᱤᱭᱟᱢ ᱛᱤᱥ? ᱟᱢᱟᱜ ᱠᱟᱹᱢᱤ ᱞᱟᱹᱜᱤᱫ ᱛᱮ ᱪᱮᱫ ᱞᱟᱹᱠᱛᱤᱜᱼᱟ? ᱢᱤᱫᱴᱟᱝ ᱞᱟᱹᱠᱛᱤᱜᱼᱟ ᱵᱚᱦᱚᱜ ᱨᱮᱱᱟᱜ ᱵᱩᱫᱽᱫᱷᱤ, ᱢᱤᱫᱴᱟᱝ ᱞᱟᱹᱠᱛᱤᱜᱼᱟ ᱦᱚᱲᱢᱚ ᱨᱮᱱᱟᱜ ᱫᱟᱲᱮ, ᱟᱨ ᱢᱤᱫᱴᱟᱝ ᱥᱩᱡᱳᱜᱽ᱾ ᱟᱪᱪᱷᱟ, ᱟᱪᱪᱷᱟ᱾ ᱡᱩᱫᱤ ᱵᱚᱦᱚᱜ ᱨᱮ ᱵᱩᱫᱽᱫᱷᱤ ᱵᱟᱝ ᱛᱟᱦᱮᱱᱟ, ᱚᱞᱚᱜ ᱯᱟᱲᱦᱟᱣ ᱵᱟᱢ ᱥᱮᱬᱟᱭᱟ, ᱟᱢ ᱰᱟᱠᱛᱟᱨᱮᱢ ᱦᱩᱭᱩᱜᱼᱟ ᱪᱤᱠᱟᱹᱛᱮ? ᱟᱢ ᱤᱧᱡᱤᱱᱤᱭᱟᱨᱮᱢ ᱦᱩᱭᱩᱜᱼᱟ ᱪᱤᱠᱟᱹᱛᱮ? ᱛᱚᱵᱮ ᱛᱚ ᱚᱱᱟ ᱠᱚᱢ ᱠᱟᱹᱢᱤ ᱫᱟᱲᱮᱭᱟᱜᱼᱟ᱾ ᱛᱟᱦᱚᱞᱮ 83 ᱢᱟᱱᱮ 60 ᱵᱚᱪᱷᱚᱨ ᱢᱚᱫᱽᱫᱷᱮ ᱨᱮ 20 ᱵᱚᱪᱷᱚᱨ ᱫᱚ ᱟᱢ ᱫᱚ ᱚᱞᱚᱜ ᱯᱟᱲᱦᱟᱣ ᱛᱮ ᱠᱟᱴᱟᱣ ᱦᱩᱭᱩᱜ ᱛᱟᱢᱟ᱾ ᱚᱱᱟ ᱫᱤᱠᱩ ᱥᱚᱢᱟᱡᱽ ᱨᱮᱠᱚ ᱨᱚᱲ ᱟᱠᱟᱫᱟ ᱡᱮ ᱵᱟᱞᱞᱚᱠᱟᱞᱮ ᱥᱤᱠᱠᱷᱟ ᱩᱯᱟᱨᱡᱚᱱ, ᱡᱳᱣᱵᱚᱱᱠᱟᱞᱮ ᱫᱷᱚᱱ ᱩᱯᱟᱨᱡᱚᱱ ᱟᱨ ᱵᱨᱤᱫᱫᱷᱚᱠᱟᱞᱮ ᱫᱷᱚᱨᱢᱚ ᱩᱯᱟᱨᱡᱚᱱ᱾ ᱛᱟᱨ ᱢᱟᱱᱮ 60 ᱵᱚᱪᱷᱚᱨ ᱡᱩᱫᱤ ᱯᱮᱭᱟ ᱛᱮᱢ ᱦᱟᱹᱴᱤᱧᱟ, 20 ᱵᱚᱪᱷᱚᱨ ᱫᱚ ᱟᱢ ᱫᱚ ᱥᱤᱠᱠᱷᱟ ᱨᱮ ᱛᱟᱦᱮᱱ ᱦᱩᱭᱩᱜ ᱛᱟᱢᱟ᱾ ᱟᱨ 40 ᱵᱚᱪᱷᱚᱨ, ᱛᱚᱵᱮ ᱛᱚ 60 ᱦᱩᱭᱩᱜ ᱠᱟᱱ ᱛᱟᱢᱟ᱾ ᱛᱟᱦᱞᱮ 40 ᱵᱚᱪᱷᱚᱨ ᱫᱷᱚᱱ ᱩᱯᱟᱨᱡᱚᱱ ᱨᱮ ᱦᱤᱡᱩᱜ ᱦᱩᱭᱩᱜ ᱛᱟᱢᱟ᱾ 60 ᱵᱚᱪᱷᱚᱨ ᱠᱷᱚᱱ ᱫᱚ ᱟᱢ ᱡᱚᱠᱷᱚᱱᱮᱢ ᱦᱟᱲᱟᱢ ᱮᱱᱟ, ᱩᱱ ᱫᱚ ᱟᱫᱚ ᱫᱷᱚᱨᱢᱚ ᱩᱯᱟᱨᱡᱚᱱ ᱦᱩᱭᱩᱜ ᱛᱟᱢᱟ᱾ ᱫᱷᱚᱨᱢᱚ᱾ ᱟᱨ ᱱᱤᱛᱚᱜ ᱥᱚᱨᱠᱟᱨᱤ ᱪᱟᱹᱠᱨᱤ ᱵᱚᱱ ᱧᱮᱞ ᱮᱫᱟ, 60 ᱵᱚᱪᱷᱚᱨ ᱠᱚ ᱨᱤᱴᱟᱭᱟᱨᱚᱜ ᱠᱟᱱᱟ᱾ 60 ᱵᱚᱪᱷᱚᱨ ᱠᱷᱟᱱ ᱜᱮ ᱱᱟᱦᱟᱜ ᱠᱚ ᱨᱤᱴᱟᱭᱟᱨᱚᱜ ᱠᱟᱱᱟ᱾ ᱛᱟᱦᱞᱮ 60 ᱵᱚᱪᱷᱚᱨ ᱯᱚᱨᱮ ᱫᱚ ᱟᱢᱟᱜ ᱠᱚᱨᱢᱚ ᱠᱷᱚᱢᱚᱛᱟ ᱫᱚ ᱵᱟᱝ ᱛᱟᱦᱮᱱ ᱛᱟᱢᱟ᱾ ᱛᱟᱦᱞᱮ ᱚᱱᱮ ᱡᱮ 40 ᱵᱚᱪᱷᱚᱨ ᱠᱚᱨᱢᱚ ᱠᱷᱚᱢᱚᱛᱟ ᱛᱟᱢ, 20 ᱵᱚᱪᱷᱚᱨ ᱠᱷᱚᱱ 60 ᱵᱚᱪᱷᱚᱨ ᱫᱷᱟᱹᱨᱤᱡ, ᱚᱱᱟ 20 ᱵᱚᱪᱷᱚᱨ ᱨᱮ ᱟᱢ ᱚᱠᱟ ᱞᱮᱠᱟᱢ ᱛᱮᱭᱟᱨᱚᱜᱼᱟ, ᱥᱮ ᱟᱢᱨᱮᱱ ᱟᱭᱳ ᱵᱟᱵᱟ ᱚᱠᱟ ᱞᱮᱠᱟᱧ ᱛᱮᱭᱟᱨ ᱢᱮᱭᱟ, ᱚᱱᱟ ᱪᱮᱛᱟᱱ ᱨᱮ ᱟᱢ ᱠᱟᱹᱢᱤᱢ ᱱᱤᱨᱵᱷᱚᱨᱟ᱾ ᱟᱪᱪᱷᱟ, ᱟᱪᱪᱷᱟ᱾ ᱡᱩᱫᱤ ᱟᱢ ᱚᱞᱚᱜ ᱯᱟᱲᱦᱟᱣ ᱜᱮ ᱵᱟᱹᱠᱤ ᱥᱮᱬᱟ ᱦᱚᱪᱚ ᱥᱮ ᱵᱟᱢ ᱥᱮᱬᱟ ᱞᱮᱫᱟ, ᱛᱟᱦᱞᱮ ᱟᱢ ᱠᱤ ᱤᱧᱡᱤᱱᱤᱭᱟᱨ ᱮᱢ ᱦᱩᱭᱩᱜᱼᱟ? ᱵᱟᱝ, ᱵᱟᱝ, ᱵᱟᱝ᱾ ᱥᱮ ᱰᱟᱠᱛᱟᱨ ᱮᱢ ᱦᱩᱭᱩᱜᱼᱟ? ᱵᱟᱝ᱾ ᱥᱮ ᱢᱚᱱᱛᱨᱤᱢ ᱦᱩᱭᱩᱜᱼᱟ? ᱟᱢ ᱫᱚ ᱪᱮᱫ ᱮᱢ ᱪᱤᱠᱟᱹᱭᱟ? ᱜᱟᱹᱭ ᱜᱩᱯᱤ ᱦᱩᱭᱩᱜ ᱛᱟᱢᱟ, ᱢᱮᱨᱚᱢ ᱜᱩᱯᱤ ᱦᱩᱭᱩᱜ ᱛᱟᱢᱟ, ᱵᱟᱠᱷᱟᱱ ᱵᱚᱲᱚ ᱡᱳᱨᱮᱢ ᱪᱟᱥ ᱟᱵᱟᱫᱟ᱾ ᱟᱫᱚ ᱚᱱᱟᱛᱮ ᱱᱚᱣᱟ ᱥᱤᱨᱡᱚᱱᱤᱭᱟᱹ ᱥᱤᱨᱡᱚᱱ ᱨᱮ ᱪᱟᱸᱫᱚ ᱵᱚᱸᱜᱟ ᱫᱟᱭᱟ ᱫᱩᱞᱟᱹᱲ ᱛᱮ ᱡᱟᱦᱟᱸ ᱢᱟᱹᱱᱢᱤ ᱡᱚᱱᱚᱢ ᱵᱚᱱ ᱧᱟᱢ ᱟᱠᱟᱫᱟ, ᱟᱹᱰᱤ ᱥᱚᱨᱮᱥ ᱡᱚᱱᱚᱢ, ᱟᱹᱰᱤ ᱥᱩᱠᱷᱟᱹᱞᱤ ᱡᱚᱱᱚᱢ, ᱟᱹᱰᱤ ᱱᱟᱯᱟᱭ ᱡᱚᱱᱚᱢ᱾ ᱱᱚᱣᱟ ᱨᱮᱫᱚ ᱚᱠᱚᱭ ᱦᱚᱸ ᱤᱧᱟᱹᱜ ᱞᱟᱹᱭ ᱥᱮ ᱟᱵᱚᱣᱟᱜ ᱩᱪᱷᱟᱹᱱ, ᱚᱠᱚᱭ ᱦᱚᱸ ᱵᱤᱱᱟᱹ ᱠᱟᱹᱢᱤᱛᱮ ᱥᱚᱢᱚᱭ ᱟᱞᱚ ᱠᱚ ᱱᱚᱥᱴᱚᱭ ᱢᱟ᱾ ᱢᱤᱫᱴᱟᱝ ᱜᱤᱫᱽᱨᱟᱹ ᱡᱩᱫᱤ 20 ᱵᱚᱪᱷᱚᱨᱮ ᱯᱟᱲᱦᱟᱜᱼᱟ, 20 ᱵᱚᱪᱷᱚᱨ ᱵᱚᱭᱮᱥ ᱫᱷᱟᱹᱨᱤᱡ, ᱛᱟᱨᱯᱚᱨ ᱵᱚᱱ ᱵᱟᱯᱞᱟᱭᱟᱵᱚᱱ, ᱛᱟᱦᱞᱮ ᱵᱟᱝ ᱨᱮᱦᱚᱸ ᱵᱤᱮ ᱫᱚᱭ ᱯᱟᱥᱟ, ᱜᱨᱮᱡᱩᱭᱮᱴ ᱫᱚ ᱦᱩᱭᱩᱜᱼᱟ᱾ ᱛᱟᱦᱞᱮ ᱩᱱᱤ ᱡᱩᱫᱤ ᱟᱨᱦᱚᱸᱭ ᱢᱚᱱᱮᱭᱟ, ᱛᱟᱦᱞᱮ ᱩᱱ ᱫᱚ ᱟᱨᱦᱚᱸ ᱵᱮᱥᱤ ᱯᱟᱲᱦᱟᱣ ᱫᱟᱲᱮᱭᱟᱜᱼᱟᱭ, ᱮᱢᱮ, ᱮᱢᱮᱥᱥᱤ, ᱥᱮ ᱮᱢ ᱠᱚᱢ ᱠᱟᱛᱮ ᱡᱟᱦᱟᱸ ᱜᱮ ᱢᱤᱫᱴᱟᱝ ᱞᱟᱭᱤᱱᱮ ᱥᱟᱵ ᱫᱟᱲᱮᱭᱟᱜᱼᱟ, ᱚᱱᱟ ᱞᱟᱭᱤᱱ ᱛᱮ ᱯᱟᱲᱦᱟᱣ ᱫᱟᱲᱮᱭᱟᱜᱼᱟᱭ᱾ ᱛᱟᱦᱞᱮ ᱚᱱᱟ ᱦᱩᱭᱩᱜ ᱠᱟᱱᱟ ᱯᱳᱭᱞᱳ ᱦᱟᱹᱛᱭᱟᱹᱨ, ᱚᱞᱚᱜ ᱯᱟᱲᱦᱟᱣ᱾ ᱚᱱᱮ ᱠᱚ ᱥᱮᱨᱮᱧ ᱜᱮ ᱫᱚᱵᱚᱱ, ᱚᱞ ᱯᱟᱲᱦᱟᱣ ᱮᱢ ᱪᱮᱫ ᱞᱮᱠᱷᱟᱱ ᱫᱤᱞ ᱫᱟᱲᱮᱢ ᱟᱨᱡᱟᱣᱟ, ᱢᱟᱹᱱᱢᱤ ᱛᱟᱞᱟ ᱠᱷᱚᱱᱮ ᱥᱚᱨᱮᱥ ᱢᱮᱭᱟ᱾ ᱛᱟᱦᱞᱮ ᱯᱳᱭᱞᱳ ᱜᱤᱫᱟᱹᱨ ᱩᱢᱮᱨ ᱨᱮᱱᱟᱜ ᱠᱟᱹᱢᱤ ᱫᱚ ᱦᱩᱭᱩᱜ ᱠᱟᱱᱟ ᱚᱞᱚᱜ ᱯᱟᱲᱦᱟᱣ᱾ ᱦᱳᱭ᱾ ᱟᱫᱚ ᱟᱵᱚ ᱪᱮᱫ ᱵᱚᱱ ᱧᱮᱞ ᱮᱫᱟ? ᱜᱤᱫᱽᱨᱟᱹ ᱦᱚᱸᱭ ᱯᱷᱟᱸᱠᱤᱭᱮᱫᱟ, ᱟᱨ ᱟᱭᱳᱼᱵᱟᱵᱟ ᱦᱚᱸ ᱜᱤᱫᱽᱨᱟᱹ ᱯᱟᱲᱦᱟᱣ ᱞᱟᱹᱜᱤᱫ ᱫᱚ ᱩᱱᱟᱹᱜ ᱥᱚᱢᱚᱭ ᱵᱟᱹᱠᱤᱱ ᱱᱚᱥᱴᱚᱭᱮᱫᱟ, ᱩᱱᱟᱹᱜ ᱯᱚᱭᱥᱟ ᱵᱟᱹᱠᱤᱱ ᱱᱚᱥᱴᱚᱭᱮᱫᱟ᱾ ᱡᱟᱦᱟᱸᱭ ᱜᱤᱫᱽᱨᱟᱹ ᱟᱢᱟᱜ ᱵᱷᱚᱵᱤᱥᱥᱚᱛ ᱮ ᱧᱮᱞᱟ, ᱡᱟᱦᱟᱸᱭ ᱜᱤᱫᱽᱨᱟᱹ ᱟᱢᱟᱜ ᱥᱚᱝᱥᱟᱨᱮ ᱢᱟᱨᱥᱟᱞᱟ, ᱩᱱᱤ ᱜᱤᱫᱽᱨᱟᱹ ᱦᱟᱨᱟ ᱵᱩᱨᱩ ᱞᱟᱹᱜᱤᱫ ᱛᱮ ᱥᱮ ᱩᱱᱤ ᱡᱚᱢ ᱧᱩ ᱦᱚᱪᱚ ᱞᱟᱹᱜᱤᱫ ᱛᱮ, ᱨᱩᱣᱟᱹ ᱦᱟᱹᱥᱩ ᱨᱮ ᱨᱟᱱ ᱢᱩᱨᱜᱟᱹᱱ ᱞᱟᱹᱜᱤᱫ ᱛᱮᱜᱮ ᱟᱢ ᱥᱤᱧ ᱧᱤᱫᱟᱹᱢ ᱠᱷᱟᱴᱟᱜ ᱠᱟᱱᱟ᱾ ᱢᱮᱱᱠᱷᱟᱱ ᱩᱱᱤ ᱜᱤᱫᱽᱨᱟᱹ ᱚᱞᱚᱜ ᱯᱟᱲᱦᱟᱣ ᱞᱟᱹᱜᱤᱫ ᱛᱮᱫᱚ ᱚᱱᱠᱟ ᱫᱚ ᱟᱵᱚ ᱥᱚᱢᱟᱡᱽ ᱫᱚ ᱵᱟᱠᱚ ᱦᱮᱸ, ᱱᱚᱣᱟ ᱟᱹᱰᱤ ᱥᱟᱹᱨᱤᱭᱟᱜ ᱠᱷᱟᱱ ᱜᱮ ᱧᱮᱞᱚᱜᱚᱜ ᱠᱟᱱᱟ᱾ ᱦᱳᱭ᱾ ᱟᱫᱚ ᱵᱚᱱ ᱧᱮᱞ ᱟᱠᱟᱫᱟ, ᱡᱟᱦᱟᱸᱭ ᱚᱞᱚᱜ ᱯᱟᱲᱦᱟᱣ ᱠᱚ ᱥᱮᱬᱟ ᱟᱠᱟᱫᱟ, ᱩᱱᱠᱩ ᱜᱮᱠᱚ ᱪᱟᱹᱠᱨᱤ ᱠᱟᱱᱟ᱾ ᱡᱟᱦᱟᱸᱭ ᱚᱞᱚᱜ ᱯᱟᱲᱦᱟᱣ ᱠᱚ ᱥᱮᱬᱟ ᱟᱠᱟᱫᱟ, ᱩᱱᱠᱩ ᱜᱮᱠᱚ ᱢᱚᱱᱛᱨᱤ ᱠᱟᱱᱟ᱾ ᱡᱟᱦᱟᱸᱭ ᱚᱞᱚᱜ ᱯᱟᱲᱦᱟᱣ ᱠᱚ ᱥᱮᱬᱟ, ᱩᱱᱠᱩ ᱜᱮᱠᱚ ᱵᱮᱵᱽᱥᱟ ᱵᱟᱹᱱᱤᱡᱽ ᱮᱫᱟ᱾ ᱦᱮᱸ? ᱟᱨ ᱡᱟᱦᱟᱸᱭ ᱚᱞᱚᱜ ᱯᱟᱲᱦᱟᱣ ᱵᱟᱠᱚ ᱵᱟᱰᱟᱭᱟ, ᱩᱱᱠᱩ ᱫᱚᱠᱚ ᱪᱟᱥ ᱟᱵᱟᱫ ᱮᱫᱟ᱾ ᱟᱫᱚ ᱟᱵᱚ ᱫᱚ ᱪᱟᱥᱵᱟᱥ ᱦᱚᱲ ᱠᱟᱱ ᱜᱮᱭᱟᱵᱚᱱ ᱵᱮᱥᱤ ᱜᱮ ᱡᱷᱚᱛᱚ ᱜᱮ᱾ ᱟᱵᱚᱣᱟᱜ ᱠᱩᱲᱟᱹᱭ ᱫᱚ ᱛᱤᱱᱟᱹᱜ? ᱛᱤᱱᱟᱹᱜ ᱢᱟᱥᱮ ᱞᱟᱹᱭ ᱢᱮ, ᱛᱤᱱᱟᱹᱜ ᱠᱟᱛᱮ ᱠᱩᱲᱟᱹᱭ ᱵᱚᱱ ᱧᱟᱢᱟ ᱢᱤᱫ ᱫᱤᱱ ᱨᱮ? 200 ᱴᱟᱠᱟ᱾ ᱚᱱᱟ ᱦᱚᱸ ᱢᱮᱠᱥᱤᱢᱟᱢ᱾ ᱵᱟᱠᱷᱟᱱ ᱟᱨᱚ ᱠᱚᱢ᱾ ᱟᱵᱚ ᱱᱚᱣᱟ ᱠᱚᱨᱮ ᱫᱚ 150 ᱴᱟᱠᱟ, 150 ᱴᱟᱠᱟ᱾ ᱛᱟᱦᱞᱮ 150 ᱴᱟᱠᱟ ᱢᱤᱫᱴᱟᱝ ᱦᱚᱲᱟᱜ ᱠᱩᱲᱟᱹᱭ ᱦᱩᱭ ᱫᱟᱲᱮᱭᱟᱜᱼᱟ ᱥᱟᱫᱷᱟᱨᱚᱱ᱾ ᱟᱨ ᱡᱟᱦᱟᱸᱭ ᱤᱧᱡᱤᱱᱤᱭᱟᱨ ᱠᱟᱱᱟᱭ ᱥᱮ ᱡᱟᱦᱟᱸᱭ ᱢᱟᱥᱴᱟᱨ ᱠᱟᱱᱟᱭ, ᱱᱮᱛᱟᱨ ᱦᱟᱭ ᱥᱠᱩᱞ ᱴᱤᱪᱟᱨ ᱠᱚᱣᱟᱜ ᱵᱮᱛᱚᱱ ᱛᱤᱱᱟᱹᱜ ᱜᱟᱱ ᱦᱩᱭ ᱫᱟᱲᱮᱭᱟᱜᱼᱟ? ᱵᱟᱝ ᱵᱟᱝ ᱠᱟᱛᱮ ᱨᱮᱦᱚᱸ 40,000᱾ 30,000 ᱠᱷᱚᱱ ᱪᱮᱛᱟᱱ ᱜᱮ᱾ 30,000 ᱠᱷᱚᱱ ᱫᱚ ᱪᱮᱛᱟᱱ ᱜᱮ᱾ ᱪᱮᱛᱟᱱ ᱜᱮ, ᱦᱳᱭ᱾ ᱛᱟᱦᱞᱮ ᱩᱱᱤ ᱫᱚ 1,000 ᱴᱟᱠᱟᱭ ᱨᱳᱡᱽᱜᱟᱨ ᱮᱫᱟ᱾ ᱦᱳᱭ᱾ ᱛᱟᱦᱞᱮ ᱟᱢ ᱫᱚᱢ ᱨᱳᱡᱽᱜᱟᱨ ᱮᱫᱟ 100 ᱛᱟᱨᱟ, ᱟᱨ ᱩᱱᱤ ᱫᱚ ᱨᱳᱡᱽᱜᱟᱨ ᱮᱫᱟ 1,000 ᱴᱟᱠᱟ᱾ ᱦᱳᱭ᱾ ᱛᱟᱦᱞᱮ ᱢᱟ ᱟᱫᱚ ᱱᱤᱛᱚᱜ ᱵᱩᱡᱷᱟᱹᱣ ᱢᱮ᱾ ᱛᱟᱦᱞᱮ ᱱᱤᱛᱚᱜ ᱟᱢ ᱞᱟᱹᱭ ᱢᱮ, ᱪᱤᱠᱟᱹᱛᱮ ᱩᱱᱤ ᱫᱚ ᱢᱟᱥᱴᱟᱨ ᱮᱱᱟ, ᱟᱢ ᱪᱤᱠᱟᱹᱛᱮᱢ ᱪᱟᱹᱥᱤᱭᱮᱱᱟ? ᱩᱱᱤ ᱫᱚ ᱚᱞᱚᱜ ᱯᱟᱲᱦᱟᱣ ᱥᱮᱬᱟ ᱟᱠᱟᱫᱟ᱾ ᱛᱟᱦᱞᱮ ᱱᱚᱜᱼᱚ ᱱᱚᱣᱟ ᱚᱞᱚᱜ ᱯᱟᱲᱦᱟᱣ ᱥᱮᱬᱟ ᱞᱟᱹᱜᱤᱫ ᱛᱮ ᱟᱭᱳ ᱵᱟᱵᱟᱣᱟᱜ ᱜᱮ ᱯᱳᱭᱞᱳ ᱠᱟᱹᱢᱤ ᱠᱟᱱᱟ᱾ ᱟᱭᱳ ᱵᱟᱵᱟᱣᱟᱜ ᱜᱮ᱾ ᱛᱟᱯᱚᱨᱮ ᱛᱚ ᱜᱤᱫᱽᱨᱟᱹ, ᱜᱤᱫᱽᱨᱟᱹ ᱢᱟ ᱵᱟᱭ ᱵᱟᱲᱟᱭᱟ, ᱩᱱᱤ ᱠᱤ ᱪᱟᱞᱟᱜ ᱥᱠᱩᱞ ᱟᱡ ᱛᱮ, ᱮᱭᱳ ᱤᱧ ᱵᱟ ᱫᱚ, ᱮᱭᱳ ᱮ ᱵᱟ, ᱤᱧ ᱫᱚ ᱥᱠᱩᱞ ᱨᱮ ᱵᱷᱚᱨᱛᱤ ᱢᱤᱧ, ᱥᱠᱩᱞᱤᱧ ᱪᱟᱞᱟᱜᱼᱟ, ᱢᱟᱥᱴᱟᱨ ᱤᱧ ᱵᱟ᱾ ᱵᱟ, ᱵᱟ, ᱵᱟ᱾ ᱛᱟᱦᱞᱮ ᱟᱵᱚ ᱟᱭᱳ ᱵᱟᱵᱟ ᱜᱤᱫᱽᱨᱟᱹ ᱯᱟᱲᱦᱟᱣ ᱞᱟᱹᱜᱤᱫ ᱛᱮ ᱚᱱᱠᱟᱱ ᱵᱩᱫᱽᱫᱷᱤ ᱠᱷᱮᱞᱟᱣ ᱦᱩᱭᱩᱜ ᱛᱟᱵᱚᱱᱟ, ᱡᱮᱢᱚᱱ ᱥᱚᱝᱥᱟᱨ ᱦᱚᱸ ᱪᱟᱞᱟᱜ ᱢᱟ ᱟᱨ ᱜᱤᱫᱽᱨᱟᱹ ᱦᱚᱸᱧ ᱯᱟᱲᱦᱟᱣ ᱫᱟᱲᱮᱭᱟᱭ ᱢᱟ, ᱦᱳᱭ᱾ ᱵᱷᱟᱜᱮ ᱠᱷᱚᱱ ᱵᱷᱟᱜᱮ᱾ ᱛᱟᱦᱞᱮ ᱠᱷᱟᱱ ᱩᱱᱤ ᱜᱤᱫᱽᱨᱟᱹ ᱵᱷᱟᱜᱮ ᱠᱟᱹᱢᱤ ᱨᱮ ᱛᱟᱦᱮᱸ ᱫᱟᱲᱮᱭᱟᱜᱼᱟᱭ᱾ ᱚᱱᱟ ᱫᱤᱥᱚᱢ ᱨᱮᱱᱟᱜ ᱠᱟᱹᱢᱤ ᱢᱟᱛᱚ, ᱚᱠᱚᱭ ᱦᱚᱸ ᱡᱮ ᱟᱢ ᱫᱚ ᱵᱟᱢ ᱰᱟᱠᱛᱟᱨᱚᱜᱼᱟ, ᱟᱢ ᱫᱚ ᱟᱞᱚᱢ ᱤᱧᱡᱤᱱᱤᱭᱟᱨ, ᱟᱞᱚᱢ ᱢᱚᱱᱛᱨᱤ, ᱚᱱᱠᱟ ᱫᱚ ᱵᱟᱫᱷᱟ ᱛᱚ ᱵᱟᱹᱱᱩᱜᱼᱟ᱾ ᱟᱯᱟᱱ ᱟᱹᱯᱤᱱᱟᱜ ᱡᱳᱜᱽᱜᱚᱛᱟ ᱦᱤᱥᱟᱹᱵ ᱛᱮ ᱠᱟᱹᱢᱤ ᱠᱚ ᱵᱟᱪᱷᱟᱣ ᱡᱚᱝᱟ᱾ ᱦᱮᱸ, ᱦᱮᱸ᱾ ᱡᱮᱢᱚᱱ ᱱᱩᱭ ᱫᱚ ᱨᱟᱡᱽᱢᱤᱥᱛᱨᱤᱭᱮᱱ ᱛᱟᱵᱚᱱᱟᱭ, ᱱᱩᱭ ᱫᱚ ᱪᱟᱹᱥᱤᱭᱮᱱ ᱛᱟᱵᱚᱱᱟᱭ, ᱱᱩᱭ ᱫᱚ ᱵᱤᱱᱛᱤᱭᱮᱫ ᱛᱟᱵᱚᱱᱟᱭ᱾ ᱚᱠᱚᱭ ᱚᱠᱟ ᱞᱮᱠᱟ ᱡᱳᱜᱽᱜᱚᱛᱟᱭ ᱟᱨᱡᱟᱣ, ᱚᱱᱠᱟ ᱠᱟᱹᱢᱤ ᱥᱟᱵᱟᱭ᱾ ᱟᱨ ᱚᱱᱟ ᱠᱟᱹᱢᱤ ᱯᱷᱟᱸᱠᱤ ᱵᱟᱝ ᱜᱟᱱᱚᱜᱼᱟ᱾ ᱦᱮᱸ, ᱦᱮᱸ᱾ ᱛᱟᱦᱞᱮ ᱠᱷᱟᱱ ᱡᱤᱵᱚᱱ ᱢᱚᱡᱽ ᱛᱮ ᱢᱟᱨᱥᱟᱞ ᱛᱮ ᱠᱟᱴᱟᱜᱼᱟ᱾ ᱟᱫᱚ ᱟᱵᱚ ᱫᱚᱵᱚᱱ ᱧᱮᱞ ᱟᱠᱟᱫᱟ ᱯᱷᱟᱸᱠᱤ ᱛᱮᱜᱮ ᱯᱮᱨᱮᱡ᱾ ᱱᱚᱣᱟ ᱫᱚ ᱮᱠᱫᱚᱢ ᱟᱹᱰᱤ ᱥᱟᱹᱨᱤ ᱠᱟᱛᱷᱟ, ᱦᱳᱭ᱾ ᱟᱵᱚ ᱥᱟᱱᱛᱟᱲ ᱥᱚᱢᱟᱡᱽ ᱨᱮ ᱧᱮᱞ ᱠᱚᱯᱮ ᱫᱩ, ᱜᱤᱫᱽᱨᱟᱹ ᱠᱚ ᱥᱮᱛᱟᱜ ᱵᱮᱲᱟ ᱠᱚ ᱫᱟᱬᱟ ᱵᱟᱲᱟᱭᱟ᱾ ᱡᱟᱦᱟᱸᱭ ᱵᱟᱵᱚᱱ ᱢᱮᱱ ᱫᱟᱲᱮᱭᱟᱜᱼᱟ ᱡᱮ, "ᱮ ᱵᱟᱹᱵᱩ, ᱯᱟᱲᱦᱟᱜ ᱯᱮᱭᱟ", ᱩᱱᱤ ᱟᱯᱟᱛ ᱛᱮ ᱢᱮᱛᱟᱢᱟ, "ᱤᱧᱤᱡ ᱜᱤᱫᱽᱨᱟᱹ ᱡᱟᱦᱟᱸ ᱜᱮ᱾" ᱤᱧᱤᱡ ᱜᱤᱫᱽᱨᱟᱹ ᱡᱟᱦᱟᱸ ᱜᱮ, ᱟᱢᱟᱜ ᱫᱚ ᱢᱮᱱᱟᱜ ᱛᱟᱢ ᱛᱮ, ᱟᱢᱤᱡ ᱜᱤᱫᱽᱨᱟᱹᱢ ᱯᱟᱲᱦᱟᱣ ᱠᱟᱱ ᱛᱮ, ᱤᱧᱤᱡ ᱜᱤᱫᱽᱨᱟᱹ ᱛᱟᱦᱮᱸ ᱠᱟᱱᱟ᱾ ᱛᱟᱦᱮᱸ ᱠᱟᱱᱟ᱾ ᱤᱧ ᱦᱟᱸᱜ ᱠᱟᱹᱢᱤ ᱞᱤᱧ ᱪᱟᱞᱟᱜᱼᱟ ᱵᱟᱱᱟ ᱦᱚᱲ, ᱡᱩᱫᱤ ᱥᱠᱩᱞᱮ ᱪᱟᱞᱟᱜᱼᱟ, ᱤᱧᱟᱹᱜ ᱚᱲᱟᱜ ᱨᱮ ᱚᱠᱚᱭ ᱛᱟᱦᱮᱱ ᱛᱤᱧᱟ ᱦᱟᱸᱜ? ᱦᱳᱭ, ᱚᱲᱟᱜ ᱨᱮᱱ ᱩᱱᱠᱩ ᱦᱟᱸᱜ ᱚᱠᱚᱭ ᱥᱮᱛᱟ ᱢᱮᱨᱚᱢ ᱚᱠᱚᱭ ᱜᱩᱯᱤ ᱠᱚᱣᱟ, ᱢᱮᱨᱚᱢ ᱚᱠᱚᱭ ᱪᱤᱰᱤᱭᱟᱹ ᱠᱚᱣᱟ ᱦᱟᱸᱜ? ᱱᱚᱝᱠᱟ ᱠᱚ ᱞᱟᱹᱭ ᱜᱮᱭᱟ ᱥᱮ? ᱟᱫᱚ ᱚᱱᱮ ᱚᱱᱟᱛᱮ ᱡᱟᱦᱟᱸᱭ ᱯᱟᱹᱴᱷᱩᱣᱟᱹ ᱠᱟᱱᱟ, 20 ᱵᱚᱪᱷᱚᱨ ᱠᱷᱚᱱ ᱞᱟᱛᱟᱨ ᱛᱟᱭ ᱩᱢᱮᱨ, ᱩᱱᱤ ᱫᱚ ᱚᱱᱟ ᱚᱞᱚᱜ ᱯᱟᱲᱦᱟᱣ ᱥᱚᱢᱚᱭ ᱠᱟᱴᱟᱣ ᱢᱟ ᱮᱵᱚᱝ ᱵᱷᱟᱜᱮ ᱪᱮᱦᱨᱟᱭ ᱯᱟᱲᱦᱟᱜ ᱢᱟ᱾ ᱡᱟᱦᱟᱸᱭ ᱥᱚᱝᱥᱟᱨ ᱡᱤᱭᱚᱱ ᱨᱮ ᱟᱬᱜᱚ ᱟᱠᱟᱱᱟ, ᱟᱵᱚ ᱡᱟᱦᱟᱸ ᱜᱮ ᱯᱮᱥᱟ ᱵᱚᱱ ᱥᱟᱵ ᱟᱠᱟᱫᱟ, ᱚᱠᱚᱭ ᱨᱟᱡᱽᱢᱤᱥᱛᱨᱤ ᱠᱟᱱ, ᱚᱠᱚᱭ ᱠᱟᱴ ᱢᱤᱥᱛᱨᱤ ᱠᱟᱱ, ᱚᱠᱚᱭ ᱵᱮᱵᱽᱥᱟᱭᱮᱫ, ᱚᱠᱚᱭᱮ ᱪᱟᱥᱮᱫ, ᱢᱚᱱᱮ ᱡᱤᱣᱤ ᱩᱨᱤᱡ ᱠᱟᱛᱮ ᱚᱱᱟ ᱠᱟᱹᱢᱤ ᱨᱮ ᱯᱷᱟᱸᱠᱤ ᱵᱟᱝ ᱠᱟᱛᱮ ᱴᱷᱤᱠ ᱢᱚᱛᱚ ᱠᱟᱹᱢᱤ ᱯᱩᱨᱟᱹᱣ ᱞᱮᱠᱷᱟᱱ ᱚᱨᱡᱚ ᱫᱚ ᱧᱟᱢᱚᱜ ᱜᱮᱭᱟ᱾ ᱛᱟᱦᱞᱮ ᱱᱚᱜᱼᱚ ᱱᱚᱣᱟ ᱜᱮ ᱦᱩᱭᱩᱜ ᱠᱟᱱᱟ ᱛᱮᱦᱮᱧᱟᱜ ᱱᱟᱯᱟᱭ ᱠᱟᱛᱷᱟ, ᱡᱮ ᱯᱨᱚᱛᱮᱠᱴᱤ ᱢᱟᱹᱱᱢᱤ ᱜᱮ ᱟᱯᱟᱱ ᱟᱹᱯᱤᱱ ᱡᱤᱭᱚᱱ ᱥᱮ ᱥᱚᱝᱥᱟᱨ ᱱᱟᱯᱟᱭ ᱛᱮ ᱫᱚᱦᱚ ᱞᱟᱹᱜᱤᱫ ᱢᱤᱫᱴᱟᱝ ᱠᱟᱹᱢᱤ ᱥᱟᱵ ᱦᱩᱭᱩᱜᱼᱟ᱾ ᱟᱨ ᱚᱱᱟ ᱠᱟᱹᱢᱤ ᱫᱚᱢ ᱥᱟᱵᱟ ᱪᱤᱠᱟᱹᱛᱮ? ᱟᱢᱟᱜ ᱡᱳᱜᱽᱜᱚᱛᱟ ᱦᱤᱥᱟᱹᱵ ᱛᱮ᱾ ᱦᱳᱭ᱾ ᱟᱨ ᱡᱳᱜᱽᱜᱚᱛᱟ ᱚᱨᱡᱚᱱ ᱨᱮᱱᱟᱜ ᱫᱚ ᱟᱨ ᱢᱤᱫᱴᱟᱝ ᱠᱟᱹᱢᱤ, ᱚᱱᱟ ᱫᱚ ᱦᱩᱭᱩᱜ ᱠᱟᱱᱟ ᱚᱞᱚᱜ ᱯᱟᱲᱦᱟᱣ᱾ ᱦᱳᱭ, ᱦᱳᱭ᱾ ᱢᱟ ᱵᱷᱚᱨᱚᱛ ᱵᱟᱹᱵᱩ, ᱱᱚᱣᱟ ᱨᱮ ᱪᱮᱫ ᱮᱢ ᱞᱟᱹᱭᱫᱟ? ᱦᱳᱭ, ᱚᱞᱚᱜ ᱯᱟᱲᱦᱟᱣ ᱜᱮ ᱢᱤᱫᱴᱮᱱ ᱢᱟᱨᱟᱝ ᱦᱚᱲᱮ ᱛᱮᱭᱟᱨ ᱫᱟᱲᱮᱭᱟᱢᱟ᱾ ᱟᱨ ᱵᱮᱵᱽᱥᱟ ᱵᱟᱹᱱᱤᱡᱽᱡᱚ ᱠᱟᱛᱮ ᱦᱚᱸ ᱡᱩᱫᱤ ᱵᱚᱱ ᱵᱮᱵᱽᱥᱟ ᱵᱟᱹᱱᱤᱡᱽᱡᱚ ᱫᱟᱲᱮᱭᱟᱜᱼᱟ, ᱛᱟᱦᱚᱞᱮ ᱚᱱᱟ ᱛᱮᱦᱚᱸ ᱟᱵᱚ ᱢᱟᱨᱟᱝ ᱦᱚᱲ ᱵᱚᱱ ᱛᱮᱭᱟᱨ ᱫᱟᱲᱮᱭᱟᱜᱼᱟ᱾ ᱱᱚᱣᱟ ᱮᱠᱫᱚᱢ᱾ ᱪᱤᱱᱛᱟᱹ ᱵᱷᱟᱵᱽᱱᱟ ᱛᱤᱧ᱾ ᱦᱚᱸ, ᱵᱮᱵᱽᱥᱟ ᱛᱮ ᱟᱹᱰᱤ ᱞᱟᱵᱷ ᱢᱮᱱᱟᱜᱼᱟ, ᱪᱟᱹᱠᱨᱤ ᱠᱷᱚᱱ ᱦᱚᱸ ᱵᱮᱥᱤ ᱞᱟᱵᱷ ᱢᱮᱱᱟᱜᱼᱟ᱾ ᱦᱮᱸ, ᱦᱮᱸ᱾ ᱢᱟᱱᱮ ᱪᱟᱹᱠᱨᱤ ᱫᱚ ᱪᱮᱫ ᱞᱮᱠᱟ, ᱢᱤᱫᱴᱟᱝ ᱞᱤᱢᱤᱴᱮᱰ᱾ ᱦᱳᱭ, ᱦᱤᱥᱟᱹᱵ ᱢᱮᱱᱟᱜᱼᱟ᱾ ᱡᱟᱦᱟᱸᱭᱟᱜ 50,000 ᱵᱮᱛᱚᱱ, ᱩᱱᱤ ᱫᱚ ᱢᱟᱥ ᱠᱮ ᱢᱟᱥ 50,000 ᱜᱮ ᱧᱟᱢᱟᱭ᱾ ᱧᱟᱢᱟᱭ, ᱦᱳᱭ᱾ ᱠᱤᱱᱛᱩ ᱥᱮᱬᱟ ᱵᱮᱵᱽᱥᱟᱭᱤ ᱠᱚᱫᱚ ᱚᱠᱟ ᱥᱮᱨᱢᱟ, ᱚᱠᱟ ᱪᱟᱸᱫᱚ ᱫᱚ ᱧᱮᱞᱟᱢ 1.5 ᱞᱟᱠᱷ, 2 ᱞᱟᱠᱷ ᱦᱚᱸᱠᱚ ᱞᱟᱵᱷᱟ᱾ 2 ᱞᱟᱠᱷ ᱦᱚᱸ᱾ ᱚᱱᱟ ᱫᱚ ᱞᱤᱢᱤᱴᱮᱰ ᱵᱟᱹᱱᱩᱜᱼᱟ᱾ ᱵᱟᱹᱱᱩᱜᱼᱟ᱾ ᱦᱳᱭ, ᱟᱱᱞᱤᱢᱤᱴᱮᱰ᱾ ᱟᱱᱞᱤᱢᱤᱴᱮᱰ᱾ ᱩᱱᱤ ᱤᱪᱪᱷᱟᱹ ᱢᱚᱛᱚ ᱵᱮᱵᱽᱥᱟᱭ ᱵᱟᱲᱦᱟᱣ ᱫᱟᱲᱮᱭᱟᱜᱼᱟ᱾ ᱵᱮᱵᱽᱥᱟᱭ ᱵᱟᱲᱦᱟᱣ ᱫᱟᱲᱮᱭᱟᱜᱼᱟ᱾ ᱟᱨ ᱚᱱᱟ ᱫᱚ ᱤᱭᱟᱹ ᱦᱚᱸ ᱵᱟᱹᱱᱩᱜᱼᱟ, ᱚᱱᱮ ᱨᱤᱴᱟᱨᱱ ᱦᱚᱸ ᱵᱟᱹᱱᱩᱜᱼᱟ᱾ ᱵᱟᱹᱱᱩᱜᱼᱟ᱾ ᱡᱮ 60 ᱵᱚᱪᱷᱚᱨ ᱨᱮᱫᱚ ᱵᱟᱭ ᱵᱮᱵᱽᱥᱟᱭᱟ᱾ ᱟᱫᱚ ᱵᱟᱭ ᱩᱱᱤ ᱫᱚ ᱵᱮᱵᱽᱥᱟ ᱟᱨᱦᱚᱸ ᱜᱟᱲᱚᱜ ᱛᱟᱭᱟ, ᱟᱨᱦᱚᱸ ᱵᱮᱥᱤᱜ ᱛᱟᱭᱟ᱾ ᱟᱫᱚ ᱮᱢᱟᱱ ᱛᱮᱱ ᱠᱚ ᱡᱟᱹᱛ ᱠᱚ ᱞᱮᱠᱟ ᱫᱚ ᱟᱫᱚ ᱟᱵᱚ ᱵᱮᱵᱽᱥᱟ ᱥᱮᱫ ᱦᱚᱸ ᱵᱟᱵᱚᱱ ᱞᱟᱦᱟ ᱫᱟᱲᱮᱭᱟᱜ ᱠᱟᱱᱟ, ᱥᱮ ᱴᱟᱠᱟ ᱯᱚᱭᱥᱟ ᱠᱚᱢ ᱠᱷᱟᱹᱛᱤᱨ ᱥᱮ ᱪᱮᱫ ᱠᱷᱟᱹᱛᱤᱨ ᱦᱟᱸᱜ, ᱡᱟᱭᱦᱳᱠ ᱟᱫᱚ ᱵᱟᱵᱚᱱ ᱫᱟᱲᱮᱭᱟᱜ ᱠᱟᱱ ᱛᱟᱦᱮᱸᱫ, ᱵᱟᱵᱚᱱ ᱨᱟᱠᱟᱵ ᱫᱟᱲᱮᱭᱟᱜ ᱠᱟᱱᱟ ᱚᱱᱠᱟ ᱫᱚ᱾ ᱟᱹᱰᱤ ᱵᱷᱟᱹᱜᱤ ᱠᱟᱛᱷᱟᱢ ᱥᱟᱵ ᱨᱟᱠᱟᱵ ᱠᱮᱫᱟ ᱡᱮ ᱵᱟᱵᱚᱱ ᱫᱟᱲᱮᱭᱟᱜ ᱠᱟᱱᱟ ᱮᱴᱟᱜ ᱠᱚ᱾ ᱛᱟᱦᱞᱮ ᱵᱟᱵᱚᱱ ᱫᱟᱲᱮᱭᱟᱜ ᱠᱟᱱᱟ ᱪᱮᱫᱟᱜ? ᱱᱚᱣᱟ ᱨᱮᱱᱟᱜ ᱛᱮᱞᱟ ᱨᱩᱣᱟᱹᱲ ᱨᱮ ᱟᱢᱟᱜ ᱵᱤᱵᱮᱠ ᱪᱮᱫ ᱮ ᱞᱟᱹᱭ ᱮᱫᱟ? ᱦᱳᱭ᱾ ᱮᱴᱟᱜ ᱠᱚᱫᱚ ᱠᱚ ᱞᱟᱦᱟᱜ ᱠᱟᱱᱟ, ᱟᱵᱚ ᱫᱚᱵᱚᱱ ᱵᱟᱵᱚᱱ ᱞᱟᱦᱟᱜ ᱠᱟᱱᱟ, ᱚᱱᱟ ᱠᱟᱨᱚᱱ ᱪᱮᱫ? ᱱᱚᱣᱟ ᱨᱮᱱᱟᱜ ᱠᱟᱨᱚᱱ ᱫᱚ ᱦᱟᱸᱜ ᱱᱚᱰᱮ ᱜᱤᱧ ᱧᱮᱧᱟᱢᱮᱫ ᱛᱟᱵᱚᱱᱟ, ᱢᱟᱱᱮ ᱟᱵᱚᱣᱟᱜ ᱢᱟᱱᱮ ᱥᱤᱠᱠᱷᱤᱛᱚ, ᱢᱟᱱᱮ ᱚᱞᱚᱜ ᱯᱟᱲᱦᱟᱣ᱾ ᱦᱮᱸ᱾ ᱚᱞᱚᱜ ᱯᱟᱲᱦᱟᱣ ᱛᱮ ᱟᱵᱚ ᱵᱟᱵᱚᱱ ᱞᱟᱦᱟ ᱫᱟᱲᱮᱭᱟᱜ ᱠᱟᱱᱟ᱾ ᱢᱮᱱᱫᱚ ᱤᱧ ᱫᱚ ᱦᱟᱸᱜ ᱱᱚᱣᱟ ᱦᱟᱸᱜ ᱱᱚᱰᱮᱧ ᱧᱮᱧᱟᱢᱮᱫ ᱛᱟᱵᱚᱱᱟ᱾ ᱫᱚᱢᱮ ᱫᱚ ᱦᱟᱸᱜ ᱵᱟᱵᱚᱱ ᱞᱟᱦᱟ ᱤᱫᱤ ᱫᱟᱲᱮᱭᱟᱜ ᱠᱟᱱᱟ᱾ ᱜᱤᱫᱽᱨᱟᱹ ᱯᱤᱫᱽᱨᱟᱹ ᱠᱚᱦᱚᱸ ᱫᱚᱢᱮ ᱵᱟᱵᱚᱱ ᱥᱤᱠᱠᱷᱟ ᱫᱤᱠ ᱫᱤᱭᱮ ᱵᱟᱵᱚᱱ ᱯᱟᱲᱦᱟᱣ ᱤᱫᱤ ᱫᱟᱲᱮᱭᱟᱠᱚ ᱠᱟᱱᱟ, ᱱᱚᱣᱟ ᱜᱮ ᱧᱮᱞ ᱧᱟᱢᱮᱫ ᱛᱟᱵᱚᱱᱟ᱾ ᱟᱫᱚ ᱱᱚᱣᱟ ᱥᱤᱠᱠᱷᱟ ᱢᱤᱫᱴᱮᱱ ᱛᱟᱦᱮᱱ ᱠᱷᱟᱱ ᱵᱮᱵᱽᱥᱟ ᱥᱮᱱ ᱦᱚᱸ ᱢᱤᱫᱴᱮᱱᱮᱢ ᱞᱟᱦᱟ ᱫᱟᱲᱮᱭᱟᱜᱼᱟ, ᱤᱧ ᱤᱭᱟᱹ ᱢᱟᱱᱮ ᱚᱞᱚᱜ ᱯᱟᱲᱦᱟᱣ ᱥᱮᱬᱟ ᱠᱟᱛᱮ ᱡᱩᱫᱤ ᱪᱟᱹᱠᱨᱤ ᱵᱟᱹᱠᱨᱤ ᱵᱟᱭ ᱧᱟᱢ ᱨᱮᱦᱚᱸ, ᱦᱳᱭ᱾ ᱩᱱᱤ ᱫᱚ ᱵᱮᱵᱽᱥᱟ ᱠᱟᱛᱮ ᱟᱭᱟᱜ ᱡᱟᱸᱜᱟ ᱛᱮ ᱛᱤᱸᱜᱩ ᱠᱮᱴᱮᱡ ᱫᱟᱲᱮᱭᱟᱜᱼᱟ᱾ ᱛᱤᱸᱜᱩ ᱠᱮᱴᱮᱡ ᱫᱟᱲᱮᱭᱟᱜᱼᱟ᱾ ᱟᱹᱰᱤ ᱪᱮᱦᱨᱟ ᱠᱟᱛᱷᱟᱢ ᱞᱟᱹᱭ ᱟᱠᱟᱫ ᱛᱟᱵᱚᱱᱟ᱾ ᱟᱫᱚ ᱦᱳᱭ, ᱤᱧ ᱢᱟ ᱟᱹᱰᱤ ᱜᱷᱟᱹᱲᱤᱡ ᱤᱧ ᱛᱷᱩᱛᱤ ᱠᱮᱫ ᱛᱟᱵᱚᱱᱟ ᱡᱮ ᱱᱚᱣᱟ ᱡᱤᱣᱮᱫ ᱡᱤᱣᱤ ᱨᱮ ᱥᱮ ᱢᱟᱹᱱᱢᱤ ᱡᱚᱱᱚᱢ ᱨᱮ ᱠᱟᱹᱢᱤ ᱫᱚ ᱞᱟᱹᱠᱛᱤ ᱜᱮᱭᱟ᱾ ᱟᱫᱚ ᱱᱟᱦᱟᱜ ᱚᱱᱮ ᱚᱠᱟ ᱡᱚᱦᱚᱜ ᱚᱠᱟ ᱞᱮᱠᱟᱱ ᱠᱟᱹᱢᱤ, ᱦᱳᱭ, ᱚᱱᱟᱜᱮ ᱠᱟᱹᱢᱤ ᱦᱩᱭᱩᱜᱼᱟ᱾ ᱟᱨ ᱚᱠᱟ ᱞᱮᱠᱟᱱ ᱡᱳᱜᱽᱜᱚᱛᱟ ᱚᱱᱠᱟ ᱜᱮᱢ ᱠᱟᱹᱢᱤᱭᱟ᱾ ᱚᱱᱠᱟ ᱞᱮᱠᱟ ᱠᱟᱹᱢᱤ ᱦᱩᱭᱩᱜᱼᱟ᱾ ᱦᱳᱭ᱾ ᱢᱤᱫᱴᱟᱝ ᱢᱟ ᱦᱟᱸᱜ ᱯᱮᱥᱟ ᱢᱟ ᱦᱤᱡᱩᱜ ᱜᱮᱭᱟ᱾ ᱦᱳᱭ᱾ ᱟᱫᱚ ᱱᱟᱦᱟᱜ ᱡᱳᱜᱽᱜᱚᱛᱟ ᱢᱟ ᱟᱹᱰᱤ ᱱᱟᱯᱟᱭ᱾ ᱟᱫᱚ ᱱᱟᱦᱟᱜ ᱚᱱᱟ ᱡᱳᱜᱽᱜᱚᱛᱟ ᱛᱟᱦᱮᱸ ᱠᱟᱛᱮ ᱨᱮᱦᱚᱸ, ᱟᱫᱚ ᱚᱱᱟ ᱡᱟᱦᱟᱸ ᱱᱟᱯᱟᱭ ᱠᱟᱹᱢᱤ ᱠᱟᱱᱟ, ᱚᱱᱠᱟᱱ ᱡᱳᱜᱽᱜᱚᱛᱟ ᱚᱸᱰᱮ, ᱚᱱᱟ ᱚᱸᱰᱮ ᱠᱟᱹᱢᱤ ᱨᱮ ᱞᱟᱜᱟᱣ ᱦᱩᱭᱩᱜᱼᱟ᱾ ᱟᱫᱚ ᱱᱤᱛᱚᱜ ᱧᱮᱞᱚᱜᱚᱜ ᱠᱟᱱᱟ, ᱫᱮᱥ ᱫᱤᱥᱚᱢ ᱨᱮ ᱱᱟᱦᱟᱜ ᱟᱵᱚ ᱥᱟᱱᱛᱟᱲ ᱛᱟᱞᱟ ᱨᱮᱜᱮ ᱱᱟᱦᱟᱜ, ᱟᱨ ᱫᱤᱠᱩ ᱡᱟᱹᱛᱤ ᱦᱚᱸ ᱚᱱᱠᱟ ᱢᱤᱫ ᱵᱟᱨ ᱫᱚ ᱧᱮᱞᱚᱜ, ᱟᱸᱡᱚᱢᱚᱜ ᱠᱟᱱ ᱜᱮᱭᱟ᱾ ᱱᱤᱛᱚᱜ ᱧᱮᱞ ᱢᱮ ᱱᱟᱦᱟᱜ ᱟᱵᱚᱣᱟᱜ ᱢᱤᱫᱴᱮᱱ ᱡᱟᱦᱟᱸ ᱡᱟᱱᱟᱢ ᱠᱷᱚᱱ 20 ᱵᱚᱪᱷᱚᱨ ᱦᱟᱹᱨᱤᱡ ᱫᱚ ᱦᱟᱸᱜ ᱢᱤᱫᱴᱮᱱ ᱟᱵᱚᱣᱟᱜ ᱚᱞᱚᱜ ᱵᱚᱭᱮᱥ ᱠᱟᱱᱟ᱾ ᱢᱚᱴᱟᱢᱩᱴᱤ ᱫᱚ ᱢᱚᱴᱟᱢᱩᱴᱤ ᱱᱟᱦᱟᱜ ᱟᱢᱮᱢ ᱞᱟᱹᱭ ᱠᱮᱫ ᱞᱮᱠᱟ᱾ ᱛᱚ ᱵᱮᱥᱤ ᱦᱚᱸᱠᱚ ᱯᱟᱲᱦᱟᱜ ᱠᱟᱱᱟ, 25 ᱵᱚᱪᱷᱚᱨ ᱫᱷᱟᱹᱨᱤᱡ, 30 ᱵᱚᱪᱷᱚᱨ ᱫᱷᱟᱹᱨᱤᱡ ᱠᱚ ᱯᱟᱲᱦᱟᱜ ᱠᱟᱱᱟ᱾ ᱢᱚᱴᱟᱢᱩᱴᱤ ᱯᱟᱲᱦᱟᱜ ᱨᱮᱱᱟᱜ ᱥᱮᱥ ᱫᱚ ᱵᱟᱹᱱᱩᱜᱼᱟ ᱥᱮ᱾ ᱦᱳᱭ᱾ ᱛᱚ ᱥᱟᱫᱷᱟᱨᱚᱱ ᱫᱚ 20 ᱵᱚᱪᱷᱚᱨ ᱫᱷᱟᱹᱨᱤᱡ ᱫᱚ ᱯᱟᱲᱦᱟᱣ ᱜᱮ ᱦᱩᱭᱩᱜᱼᱟ᱾ ᱯᱟᱲᱦᱟᱣ ᱜᱮ ᱦᱩᱭᱩᱜᱼᱟ᱾ ᱤᱱᱟᱹ ᱵᱚᱭᱮᱥ ᱦᱟᱹᱵᱤᱡ ᱛᱮᱫᱚ ᱱᱟᱦᱟᱜ ᱱᱚᱛᱮ ᱟᱫᱚ ᱠᱟᱢ ᱠᱟᱡᱽ ᱨᱮᱦᱚᱸ ᱱᱤᱭᱳᱜᱽ ᱫᱚ ᱩᱪᱤᱛ ᱵᱟᱝ ᱩᱪᱤᱛ ᱵᱟᱝ ᱠᱟᱱᱟ᱾ ᱦᱳᱭ, ᱦᱳᱭ, ᱴᱷᱤᱠ, ᱴᱷᱤᱠ᱾ ᱦᱳᱭ᱾ ᱟᱫᱚ ᱱᱟᱦᱟᱜ ᱤᱱᱟᱹ 20-22 ᱵᱚᱪᱷᱚᱨ ᱛᱟᱭᱚᱢ ᱱᱟᱦᱟᱜ ᱩᱱᱠᱩ ᱵᱟᱯᱞᱟ ᱦᱩᱭᱩᱜᱼᱟ᱾ ᱟᱫᱚ ᱵᱟᱯᱞᱟ ᱠᱟᱛᱮ ᱱᱤᱛᱚᱜ ᱧᱮᱞᱚᱜᱚᱜ ᱠᱟᱱᱟ ᱮᱱᱛᱮ, ᱵᱟᱯᱞᱟ ᱠᱟᱛᱮ ᱫᱚ ᱦᱟᱸᱜ ᱟᱵᱚᱣᱟᱜ ᱜᱤᱫᱟᱹᱨ ᱯᱤᱫᱟᱹᱨ ᱡᱟᱛᱮ ᱠᱚ ᱦᱩᱭᱩᱜ ᱢᱟ, ᱱᱚᱣᱟ ᱛᱟᱺᱜᱤ ᱛᱟᱲᱟᱜ ᱨᱮᱵᱚᱱ ᱛᱟᱦᱮᱱᱟ᱾ ᱟᱫᱚ ᱜᱤᱫᱟᱹᱨ ᱯᱤᱫᱟᱹᱨ ᱩᱱᱠᱩ ᱡᱚᱛᱷᱟᱛ ᱥᱚᱢᱚᱭ ᱨᱮ ᱚᱞ ᱯᱟᱲᱦᱟᱣ ᱠᱚ ᱡᱟᱛᱮ ᱠᱚ ᱥᱮᱬᱟᱭ ᱢᱟ, ᱚᱱᱠᱟ ᱞᱮᱠᱟᱱᱟᱜ ᱵᱮᱵᱚᱥᱛᱷᱟ ᱦᱟᱛᱟᱣ ᱦᱩᱭᱩᱜᱼᱟ᱾ ᱟᱫᱚ ᱵᱟᱯᱞᱟ ᱢᱟ ᱦᱮᱸ ᱜᱮ, ᱟᱫᱚ ᱱᱤᱛᱚᱜ ᱤᱧ ᱧᱮᱞ ᱮᱫᱟ ᱫᱮᱥ ᱫᱤᱥᱚᱢ ᱨᱮ ᱱᱟᱦᱟᱜ ᱟᱵᱚ ᱛᱟᱞᱟᱨᱮ ᱵᱟᱯᱞᱟ ᱢᱟᱠᱚ ᱵᱟᱯᱞᱟᱜ ᱠᱟᱱᱟ, ᱟᱫᱚ ᱠᱤᱱᱛᱩ ᱱᱩᱠᱩ ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹ ᱪᱮᱫ ᱟᱥᱟ ᱛᱮ ᱡᱮ ᱠᱚ ᱵᱟᱯᱞᱟᱜ ᱠᱟᱱᱟ, ᱥᱮ ᱚᱠᱟᱴᱟᱜ ᱱᱩᱠᱩ ᱫᱤᱥᱟᱹ ᱠᱟᱛᱮ ᱱᱩᱠᱩ ᱴᱷᱮᱱ ᱟᱠᱚᱣᱟᱜ ᱢᱟᱱᱮ ᱴᱷᱤᱠ ᱥᱟᱺᱦᱤᱡ ᱡᱟᱹᱱᱤᱡ ᱠᱷᱟᱱ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱟᱫᱚ ᱵᱩᱡᱷᱟᱹᱣ ᱫᱚ ᱢᱤᱫᱴᱮᱱ ᱟᱥ ᱛᱮᱜᱮ ᱠᱚ ᱵᱩᱡᱷᱟᱹᱣᱮᱫᱼᱟ, ᱚᱱᱟ ᱨᱟᱹᱥᱠᱟᱹ ᱨᱮᱱᱟᱜ ᱟᱥ ᱛᱮᱜᱮ ᱱᱟᱦᱟᱜ᱾ ᱟᱫᱚ ᱠᱤᱱᱛᱩ ᱟᱨᱚ ᱧᱮᱞᱚᱜᱚᱜ ᱠᱟᱱᱟ, ᱥᱮ ᱱᱩᱠᱩ ᱴᱷᱮᱱ ᱢᱤᱫᱴᱮᱱ ᱠᱩᱠᱞᱤ ᱫᱚᱦᱚ ᱫᱚᱨᱠᱟᱨᱚᱜ ᱠᱟᱱᱟ, ᱦᱮᱸ ᱵᱟᱹᱵᱩ, ᱛᱟᱦᱞᱮ ᱟᱢ ᱡᱮᱢ ᱵᱟᱯᱞᱟᱜ ᱠᱟᱱᱟ, ᱟᱢ ᱫᱚ ᱛᱟᱦᱞᱮ ᱫᱟᱬᱟᱱ ᱟᱥ ᱦᱮᱱᱟᱜ ᱜᱮᱛᱟᱢᱟ, ᱥᱮ ᱡᱮ ᱢᱤᱫᱴᱟᱝ ᱟᱢ ᱫᱟᱬᱟ ᱯᱩᱨᱟᱹᱣ ᱠᱟᱛᱮ ᱦᱚᱸ ᱥᱚᱝᱥᱟᱨ ᱨᱮᱢ ᱟᱬᱜᱚᱱ ᱠᱟᱱᱟ? ᱠᱩᱲᱤ ᱜᱤᱫᱽᱨᱟᱹ ᱦᱚᱸ ᱠᱩᱞᱤ ᱫᱚᱨᱠᱟᱨᱚᱜ ᱠᱟᱱᱟ ᱡᱮ, ᱦᱮᱸ ᱢᱟᱹᱭ, ᱛᱟᱦᱞᱮ ᱟᱢ ᱦᱚᱸ ᱱᱚᱝᱠᱟ ᱡᱟᱦᱟᱸ ᱟᱢᱟᱜ ᱟᱸᱥ ᱛᱟᱦᱮᱸ ᱠᱟᱱᱟ, ᱚᱱᱟ ᱟᱸᱥ ᱫᱚ ᱯᱩᱨᱚᱱ ᱟᱠᱟᱱᱟ ᱥᱮ ᱵᱟᱝᱟ? ᱡᱩᱫᱤ ᱵᱟᱝ ᱯᱩᱨᱚᱱ ᱟᱠᱟᱱ ᱛᱟᱢ ᱠᱷᱟᱱ, ᱡᱟᱦᱟᱸ ᱟᱸᱥ ᱦᱮᱱᱟᱜ ᱠᱷᱟᱱ, ᱚᱱᱟ ᱯᱩᱨᱚᱱ ᱢᱮ᱾ ᱟᱨ ᱡᱩᱫᱤ ᱟᱸᱥ ᱯᱩᱨᱚᱱ ᱟᱠᱟᱱ ᱠᱷᱟᱱ, ᱟᱨ ᱱᱤᱛᱚᱜ ᱡᱟᱦᱟᱸ ᱵᱟᱯᱞᱟ ᱠᱟᱛᱮ ᱡᱟᱦᱟᱸ ᱟᱸᱥ ᱥᱮ ᱡᱟᱦᱟᱸ ᱠᱟᱹᱢᱤ, ᱟᱢ ᱚᱱᱟ ᱠᱟᱹᱢᱤ ᱨᱮ ᱵᱳᱭ ᱛᱟᱦᱮᱱ ᱢᱮ, ᱱᱚᱝᱠᱟᱱᱟᱜ᱾ ᱟᱫᱚ ᱠᱟᱹᱢᱤ ᱵᱚᱞᱛᱮ ᱫᱚ ᱵᱟᱯᱞᱟ ᱯᱚᱨᱮ ᱫᱚ ᱥᱚᱝᱥᱟᱨ ᱪᱟᱞᱟᱣ ᱠᱟᱹᱢᱤ᱾ ᱥᱚᱝᱥᱟᱨ ᱦᱩᱭᱩᱜᱼᱟ᱾ ᱟᱫᱚ ᱥᱚᱝᱥᱟᱨ ᱫᱚ ᱦᱟᱸᱜ ᱟᱡ ᱛᱮᱛᱚ ᱵᱟᱝ ᱪᱟᱞᱟᱜᱼᱟ᱾ ᱦᱳᱭ᱾ ᱛᱟᱦᱞᱮ ᱢᱤᱫᱴᱟᱝ ᱯᱮᱥᱟ ᱥᱟᱵ ᱦᱩᱭᱩᱜᱼᱟ᱾ ᱟᱫᱚ ᱦᱟᱸᱜ ᱵᱟᱯᱞᱟ ᱯᱚᱨ ᱥᱟᱫᱷᱟᱨᱚᱱᱚᱛᱚ ᱫᱚ ᱠᱩᱲᱤ ᱜᱤᱫᱽᱨᱟᱹ ᱫᱚ ᱦᱟᱸᱜ ᱜᱤᱫᱽᱨᱟᱹ ᱮᱸᱜᱟᱛᱚᱜᱼᱟ᱾ ᱩᱱᱤ ᱫᱚ ᱦᱟᱸᱜ ᱨᱳᱡᱽᱜᱟᱨᱟᱜ ᱫᱚ ᱵᱟᱭ ᱠᱟᱹᱢᱤ ᱦᱟᱛᱟᱲ ᱫᱟᱲᱮᱭᱟᱜᱼᱟ᱾ ᱦᱳᱭ, ᱦᱳᱭ᱾ ᱠᱤᱪᱷᱩ ᱫᱤᱱ ᱫᱚ᱾ ᱦᱳᱭ᱾ ᱛᱟᱦᱞᱮ ᱚᱸᱰᱮ ᱫᱚ ᱦᱟᱱᱮ ᱟᱵᱚᱣᱟᱜ ᱵᱤᱱᱛᱤ ᱯᱩᱨᱚᱥᱠᱟᱨ ᱦᱟᱸᱥ ᱦᱟᱸᱥᱤᱞ ᱪᱮᱬᱮ ᱡᱚᱠᱷᱚᱱ ᱠᱤᱱ ᱵᱤᱞᱤᱭᱮᱫᱟ ᱛᱩᱠᱟᱹ ᱨᱮ, ᱫᱟᱜ ᱚᱜᱚᱢ ᱫᱟᱨᱮ ᱫᱟᱜ ᱛᱟᱞᱟᱨᱮ, ᱦᱟᱸᱥᱤᱞ ᱫᱚ ᱵᱤᱞᱤ ᱦᱚᱵᱚᱨ ᱮᱫᱟᱭ ᱟᱨ ᱦᱟᱸᱥ ᱫᱚ ᱜᱚᱴᱟ ᱫᱟᱬᱟ ᱠᱟᱛᱮ ᱡᱚᱢᱟᱜ ᱮ ᱟᱹᱜᱩᱭᱮᱫᱟ᱾ ᱛᱟᱦᱞᱮ ᱱᱚᱰᱮ ᱦᱚᱸ ᱥᱚᱝᱥᱟᱨ ᱨᱮ ᱟᱢ ᱫᱚ, ᱢᱟᱱᱮ ᱠᱚᱲᱟ ᱜᱤᱫᱽᱨᱟᱹ ᱫᱚ ᱟᱢ ᱫᱚ ᱨᱳᱡᱽᱜᱟᱨ ᱦᱩᱭᱩᱜ ᱛᱟᱢᱟ᱾ ᱟᱫᱚ ᱨᱳᱡᱽᱜᱟᱨ ᱦᱩᱭᱩᱜ ᱛᱟᱢᱟ, ᱛᱟᱦᱞᱮ ᱚᱱᱟ ᱵᱟᱯᱞᱟ ᱞᱟᱦᱟ ᱨᱮᱜᱮ ᱟᱢᱟᱜ ᱯᱮᱥᱟ ᱫᱚ ᱴᱷᱤᱠ ᱦᱩᱭᱩᱜ ᱛᱟᱢᱟ, ᱡᱮ ᱤᱧ ᱪᱮᱫ ᱤᱧ ᱪᱮᱫ ᱤᱧ ᱪᱤᱠᱟᱹᱭᱟ ᱮᱱᱛᱮ, ᱪᱮᱫ ᱤᱧ ᱵᱮᱱᱟᱜᱼᱟ? ᱚᱱᱟ ᱛᱮᱜᱮ ᱠᱩᱲᱤ ᱜᱤᱫᱽᱨᱟᱹ ᱮᱸᱜᱟᱛ ᱟᱯᱟᱛ ᱡᱚᱠᱷᱚᱱ ᱡᱟᱶᱟᱭ ᱧᱮᱞ ᱠᱚ ᱦᱤᱡᱩᱜᱼᱟ, ᱞᱟᱹᱭᱟ ᱠᱚ, "ᱡᱟᱶᱟᱭ ᱫᱚ ᱪᱮᱫ ᱮ ᱪᱤᱠᱟᱹᱭᱟ?" ᱟᱪᱪᱷᱟ, ᱦᱮᱸ, ᱚᱱᱟ ᱠᱟᱛᱷᱟ ᱠᱚ ᱫᱚᱦᱚᱭᱟ ᱥᱮ? ᱟᱫᱚ ᱚᱞᱚᱜ ᱯᱟᱲᱦᱟᱜ ᱥᱮᱬᱟ ᱠᱟᱛᱮ ᱪᱟᱹᱠᱨᱤ ᱠᱚᱫᱚ ᱟᱹᱣᱨᱤ ᱧᱟᱢᱟ, ᱱᱚᱝᱠᱟ ᱜᱮᱵᱚᱱ ᱞᱟᱹᱭᱟ᱾ ᱦᱳᱭ, ᱦᱳᱭ᱾ ᱵᱟᱵᱚᱱ ᱞᱟᱹᱭ ᱫᱟᱲᱮᱭᱟᱜ ᱠᱟᱱᱟ ᱡᱮ ᱱᱩᱭ ᱡᱟᱶᱟᱭ ᱫᱚ ᱢᱟᱥᱴᱟᱨ ᱠᱟᱱᱟᱭ ᱥᱮ ᱤᱧᱡᱤᱱᱤᱭᱟᱨ ᱠᱟᱱᱟᱭ ᱥᱮ ᱵᱮᱵᱽᱥᱟᱫᱟᱨ ᱠᱟᱱᱟᱭ, ᱱᱚᱣᱟ ᱠᱟᱛᱷᱟ ᱵᱟᱵᱚᱱ ᱞᱟᱹᱭ ᱫᱟᱲᱮᱭᱟᱜ ᱠᱟᱱᱟ, ᱠᱟᱨᱚᱱ ᱵᱟᱵᱚᱱ ᱵᱮᱱᱟᱣᱮᱫ ᱠᱚᱣᱟ᱾ ᱠᱟᱨᱚᱱ ᱯᱮᱥᱟ ᱟᱹᱣᱨᱤ ᱥᱟᱵ ᱨᱮᱜᱮ ᱟᱵᱚ ᱫᱚ ᱵᱟᱹᱦᱩ ᱠᱚᱫᱚ ᱵᱚᱱ ᱟᱹᱜᱩ ᱡᱚᱝ ᱠᱟᱱᱟ᱾ ᱦᱳᱭ᱾ ᱦᱮᱸ ᱥᱮ? ᱦᱮᱸ᱾ ᱟᱫᱚ ᱛᱟᱦᱚᱞᱮ ᱪᱤᱠᱟᱹᱜᱼᱟᱭ? ᱟᱫᱚ ᱩᱱ ᱫᱚ ᱟᱭᱳ ᱵᱟᱵᱟ ᱵᱷᱚᱨᱥᱟ ᱜᱮ᱾ ᱦᱮᱸ, ᱦᱮᱸ᱾ ᱟᱫᱚ ᱱᱚᱛᱮ ᱜᱤᱫᱽᱨᱟᱹ ᱠᱚ ᱦᱩᱭᱮᱱᱟ, ᱥᱚᱝᱥᱟᱨ ᱵᱟᱲᱦᱟᱣᱮᱱᱟ, ᱟᱫᱚ ᱩᱱᱤ ᱥᱚᱠᱛᱤᱥᱟᱞᱤ ᱢᱤᱫᱴᱟᱝ ᱡᱮ ᱢᱤᱫᱴᱟᱝ ᱥᱟᱵ ᱠᱮᱴᱮᱡᱚᱜ ᱞᱮᱠᱟᱱ ᱯᱮᱥᱟ, ᱚᱱᱟ ᱥᱟᱵ ᱵᱟᱲᱟ ᱛᱮᱜᱮ ᱟᱨᱚ 5-6 ᱥᱮᱨᱢᱟ ᱯᱟᱨᱚᱢ ᱜᱚᱫᱚᱜᱼᱟ᱾ ᱟᱨ ᱚᱱᱮ ᱚᱱᱟ ᱦᱟᱸᱜ ᱱᱮᱛᱟᱨ ᱢᱟ ᱧᱮᱞᱚᱜ ᱠᱟᱱᱟ ᱠᱚᱢ ᱩᱢᱮᱨ ᱨᱮᱵᱚᱱ ᱵᱟᱯᱞᱟᱜ ᱠᱟᱱᱟ᱾ ᱠᱚᱢ ᱩᱢᱮᱨ ᱨᱮ᱾ ᱛᱟᱦᱞᱮ ᱩᱱᱠᱩ ᱫᱚ ᱥᱚᱝᱥᱟᱨ ᱨᱮᱱᱟᱜ ᱢᱟᱱᱮ ᱫᱟᱭᱵᱷᱟᱨ ᱦᱟᱛᱟᱣ ᱞᱮᱠᱟᱱ ᱫᱟᱲᱮ ᱜᱮ ᱵᱟᱹᱱᱩᱜᱼᱟ᱾ ᱫᱟᱲᱮ ᱜᱮ ᱵᱟᱹᱱᱩᱜ ᱟᱱᱛᱮ᱾ ᱫᱟᱲᱮ ᱜᱮ ᱵᱟᱹᱱᱩᱜᱼᱟ, ᱦᱳᱭ᱾ ᱟᱫᱚ ᱩᱱᱤ ᱡᱩᱫᱤ ᱚᱱᱟᱢ ᱞᱟᱫᱮᱭᱟᱭᱟ, ᱦᱮᱸ᱾ ᱟᱨ ᱵᱮᱥᱤᱨ ᱵᱷᱟᱜᱽ ᱜᱤᱧ ᱧᱮᱞᱮᱫ ᱠᱚᱣᱟ ᱱᱟᱦᱟᱜ ᱟᱵᱚ, ᱧᱮᱞᱚᱜᱚᱜ ᱠᱟᱱᱟ ᱵᱮᱥᱤᱨ ᱵᱷᱟᱜᱽ ᱨᱮ ᱜᱮ ᱡᱮ ᱠᱚᱢ ᱩᱢᱮᱨ ᱨᱮᱱ ᱠᱩᱲᱤ ᱵᱟᱹᱦᱩ ᱜᱤᱫᱽᱨᱟᱹ ᱠᱚ ᱠᱷᱚᱡᱚᱜ ᱠᱟᱱᱟ᱾ ᱦᱳᱭ᱾ ᱚᱱᱠᱟ ᱠᱚ ᱠᱷᱚᱡᱚᱜ ᱠᱟᱱᱟ᱾ ᱟᱫᱚ ᱤᱧ ᱫᱩᱧ ᱢᱚᱱᱮᱭᱟ ᱡᱮ ᱠᱚᱢ ᱩᱢᱮᱨᱟᱱ ᱠᱩᱲᱤ ᱜᱤᱫᱽᱨᱟᱹ ᱥᱮ ᱵᱟᱹᱦᱩ ᱜᱤᱫᱽᱨᱟᱹ ᱠᱚ ᱞᱟᱹᱜᱤᱫ ᱫᱚ ᱚᱱᱟ ᱫᱚ ᱵᱟᱝ ᱴᱷᱤᱠᱟ᱾ ᱪᱮᱫᱟᱜ ᱥᱮ ᱵᱟᱝᱢᱟ ᱩᱱᱠᱩ ᱟᱹᱜᱩ ᱥᱚᱸᱜᱮ ᱛᱚᱨᱟ ᱟᱵᱚ ᱦᱟᱸᱜ ᱦᱟᱢᱟᱞ ᱵᱷᱟᱹᱨᱭᱟᱹ ᱵᱚᱱ ᱞᱟᱫᱮᱭᱟᱠᱚ ᱠᱟᱱᱟ ᱡᱮ ᱥᱚᱝᱥᱟᱨ ᱨᱮ ᱤᱧᱟᱹᱜ ᱴᱷᱤᱠ ᱴᱷᱤᱠᱮ ᱠᱟᱹᱢᱤ ᱢᱟ᱾ ᱩᱱᱤ ᱚᱱᱟ ᱦᱟᱢᱟᱞ ᱵᱷᱟᱹᱨᱭᱟᱹ ᱦᱟᱛᱟᱣ ᱫᱟᱲᱮᱭᱟᱜᱼᱟ? ᱵᱟᱭ ᱫᱟᱲᱮᱭᱟᱜᱼᱟ᱾ ᱵᱟᱭ ᱫᱟᱲᱮᱭᱟᱜᱼᱟ᱾ ᱠᱟᱡᱮ ᱚᱱᱟ ᱞᱮᱠᱟᱛᱮ ᱤᱧ ᱫᱩᱧ ᱢᱮᱱᱟ ᱡᱮ ᱱᱩᱠᱩ ᱮᱱᱛᱮ ᱱᱩᱠᱩ ᱡᱩᱣᱟᱹᱱ ᱩᱢᱮᱨᱟᱱ ᱮᱱᱛᱮ ᱡᱮ 18 ᱠᱷᱚᱱ ᱪᱮᱛᱟᱱ ᱱᱚᱝᱠᱟᱱ ᱠᱩᱲᱤ ᱜᱤᱫᱽᱨᱟᱹ ᱥᱮ ᱚᱱᱠᱟᱱ ᱠᱩᱲᱤ ᱜᱤᱫᱽᱨᱟᱹ ᱜᱮ ᱥᱚᱝᱥᱟᱨ ᱨᱮ ᱡᱚᱲᱟᱣ ᱫᱚ ᱴᱷᱤᱠᱟ ᱢᱮᱱᱛᱮ ᱤᱧ ᱫᱩᱧ ᱢᱚᱱᱮᱭᱮᱫ ᱠᱟᱱᱟ᱾ ᱮᱠᱫᱚᱢ ᱴᱷᱤᱠ ᱠᱟᱛᱷᱟ ᱠᱟᱱᱟ᱾ ᱦᱳᱭ᱾ ᱟᱨ ᱩᱱᱤᱜᱮ ᱚᱱᱟ ᱥᱚᱝᱥᱟᱨ ᱨᱮᱱᱟᱜ ᱵᱩᱜᱤ ᱵᱟᱹᱲᱤᱡ ᱦᱚᱸᱭ ᱵᱩᱡᱷᱟᱹᱣᱟ᱾ ᱦᱳᱭ, ᱦᱳᱭ᱾ ᱟᱨ ᱚᱱᱮ ᱡᱮ ᱢᱤᱫᱴᱟᱝ ᱚᱞᱚᱜ ᱯᱟᱲᱦᱟᱜ ᱨᱮᱭᱟᱜ ᱴᱟᱭᱤᱢ ᱦᱚᱸᱭ ᱧᱟᱢ ᱠᱟᱫᱟ, ᱦᱳᱭ᱾ ᱡᱟᱦᱟᱸ ᱩᱰᱟᱹᱜ ᱜᱮ ᱥᱮᱬᱟ ᱟᱠᱟᱫᱟᱭ, ᱛᱟᱦᱞᱮ ᱚᱱᱟ ᱟᱭᱟᱜ ᱛᱟᱭᱚᱢ ᱫᱟᱨᱟᱢ ᱡᱟᱦᱟᱸ ᱟᱡ ᱥᱟᱢᱤᱭᱟᱜ ᱯᱮᱥᱟ ᱨᱮ ᱚᱸᱰᱮ ᱜᱚᱲᱚᱭ ᱮᱢ ᱫᱟᱲᱮᱭᱟᱜᱼᱟ᱾ ᱡᱩᱫᱤ ᱵᱮᱵᱽᱥᱟ ᱵᱟᱹᱱᱤᱡᱽ ᱠᱚ ᱦᱩᱭᱩᱜ ᱠᱷᱟᱱ, ᱥᱮ ᱪᱟᱥᱵᱟᱥ ᱜᱮ ᱦᱩᱭᱩᱜ ᱠᱷᱟᱱ, ᱛᱟᱦᱞᱮ ᱚᱱᱠᱟ ᱦᱩᱭᱩᱜᱼᱟ᱾ ᱟᱨ ᱠᱚᱲᱟ ᱜᱤᱫᱽᱨᱟᱹ ᱫᱚ ᱚᱱᱮ ᱚᱱᱠᱟ ᱵᱟᱯᱞᱟ ᱢᱟᱲᱟᱝ ᱨᱮᱜᱮ ᱢᱤᱫᱴᱟᱝ ᱠᱟᱹᱢᱤ ᱫᱚ ᱥᱟᱵ ᱦᱩᱭᱩᱜ ᱛᱟᱵᱚᱱᱟ᱾ ᱦᱳᱭ᱾ ᱟᱪᱪᱷᱟ, ᱱᱚᱝᱠᱟᱱᱟᱜ ᱠᱟᱛᱷᱟ ᱜᱚᱢᱠᱮᱧ ᱟᱸᱡᱚᱢ ᱟᱠᱟᱫᱼᱟ ᱦᱟᱯᱲᱟᱢ ᱠᱚᱴᱷᱮᱱ ᱮᱱᱛᱮ, ᱦᱮᱸ ᱥᱮ, ᱱᱚᱣᱟ ᱠᱟᱹᱢᱤ ᱵᱟᱠᱷᱨᱟ ᱛᱮᱜᱮ ᱱᱟᱦᱟᱜ, ᱡᱮ ᱪᱟᱥ ᱠᱟᱛᱮᱢ ᱟᱹᱥᱩᱞᱚᱜ ᱠᱷᱟᱱ ᱦᱟᱲᱟᱢ ᱰᱟᱝᱨᱟ ᱡᱚᱢ ᱢᱮ, ᱟᱨ ᱥᱚᱝᱥᱟᱨ ᱠᱟᱛᱮᱢ ᱡᱚᱢ ᱠᱷᱟᱱ ᱵᱚᱭᱮᱥ ᱵᱟᱹᱦᱩ ᱡᱚᱢ ᱢᱮ᱾ ᱱᱚᱝᱠᱟᱱᱟᱜ ᱠᱟᱛᱷᱟ ᱠᱚ ᱞᱟᱹᱭ ᱜᱮᱭᱟ᱾ ᱛᱟᱦᱞᱮ ᱱᱚᱣᱟ ᱨᱮᱱᱟᱜ ᱠᱟᱛᱷᱟ ᱫᱚ ᱚᱠᱟ ᱞᱮᱠᱟ? ᱟᱫᱚ ᱵᱚᱭᱮᱥ ᱵᱟᱹᱦᱩ ᱡᱚᱢ ᱢᱟᱱᱮ ᱵᱩᱰᱷᱤ ᱵᱟᱹᱦᱩ ᱠᱟᱛᱷᱟ ᱫᱚ ᱵᱟᱠᱚ ᱞᱟᱹᱭ ᱠᱟᱫᱟ᱾ ᱦᱳᱭ, ᱢᱟᱱᱮ ᱦᱟᱨᱟ ᱯᱩᱨᱟᱹᱣ ᱠᱟᱛᱮ, ᱦᱟᱨᱟ ᱯᱩᱨᱟᱹᱣ ᱠᱩᱲᱤ ᱜᱤᱫᱽᱨᱟᱹ ᱵᱟᱹᱦᱩ ᱡᱚᱢ, ᱱᱚᱣᱟ ᱠᱟᱛᱷᱟ ᱠᱚ ᱞᱟᱹᱭ ᱠᱟᱫᱟ᱾ ᱦᱳᱭ, ᱦᱳᱭ᱾ ᱡᱟᱦᱟᱸᱭ ᱫᱚ ᱜᱤᱫᱽᱨᱟᱹ ᱮᱸᱜᱟᱛᱚᱜ ᱨᱮᱦᱚᱸ ᱟᱭᱟᱜ ᱦᱚᱲᱢᱚ ᱵᱟᱝ ᱵᱷᱟᱸᱜᱚᱲᱚᱜᱼᱟ᱾ ᱦᱳᱭ, ᱦᱳᱭ, ᱦᱳᱭ᱾ ᱟᱨ ᱥᱚᱝᱥᱟᱨ ᱨᱮᱱᱟᱜ ᱦᱟᱢᱟᱞ ᱵᱷᱟᱹᱨᱭᱟᱹᱭ ᱜᱩᱜᱩ ᱫᱟᱲᱮᱭᱟᱜᱼᱟ᱾ ᱦᱳᱭ, ᱦᱳᱭ᱾ ᱚᱱᱟ ᱜᱮᱠᱚ ᱞᱟᱹᱭ ᱠᱟᱫᱟ᱾ ᱟᱨ ᱜᱤᱫᱽᱨᱟᱹ ᱵᱟᱹᱦᱩ ᱫᱚ ᱡᱩᱫᱤ ᱥᱟᱵ ᱠᱟᱜ ᱢᱮ, 12 ᱵᱚᱪᱷᱚᱨ, 14 ᱵᱚᱪᱷᱚᱨ ᱨᱮ ᱠᱩᱲᱤ ᱜᱤᱫᱽᱨᱟᱹᱢ ᱟᱹᱜᱩ ᱠᱮᱫᱮᱭᱟ, 15 ᱵᱚᱪᱷᱚᱨ ᱜᱤᱫᱽᱨᱟᱹ ᱮᱸᱜᱟᱛᱟᱭ, ᱛᱟᱦᱞᱮ ᱩᱱᱤᱭᱟᱜ ᱫᱚ ᱦᱚᱲᱢᱚ ᱫᱚ ᱟᱹᱰᱤ ᱡᱳᱨ ᱜᱮ ᱨᱟᱹᱯᱩᱫᱚᱜᱼᱟ᱾ ᱨᱟᱹᱯᱩᱫᱚᱜ ᱜᱮᱭᱟ᱾ ᱟᱨ ᱛᱟᱭᱚᱢ ᱫᱟᱨᱟᱢ ᱩᱱᱤ ᱫᱚ ᱟᱫᱚ ᱵᱟᱢ ᱠᱩᱥᱤᱭᱟᱭᱟ ᱟᱨ ᱨᱳᱜᱽ ᱵᱤᱜᱷᱤᱱ ᱛᱮ ᱩᱱᱤ ᱫᱚᱭ, ᱢᱟᱱᱮ, ᱡᱷᱤᱸᱜᱚᱞ ᱡᱷᱚᱸᱜᱚᱞ ᱪᱟᱵᱟᱜᱼᱟ᱾ ᱟᱨ ᱱᱚᱣᱟ ᱦᱚᱸ, ᱱᱚᱣᱟ ᱢᱤᱫᱴᱟᱝ ᱥᱟᱦᱟᱣ ᱫᱟᱲᱮ ᱩᱱᱠᱩᱣᱟᱜ ᱫᱚ ᱵᱟᱝ ᱛᱟᱦᱮᱱᱟ᱾ ᱦᱳᱭ᱾ ᱡᱩᱫᱤ ᱠᱟᱹᱭᱡᱟᱹ ᱠᱷᱟᱹᱯᱟᱹᱨᱤ ᱦᱩᱭᱩᱜ ᱜᱮᱭᱟ, ᱟᱹᱠᱤᱱ ᱥᱤ ᱯᱩᱨᱩᱥ ᱛᱟᱞᱟ ᱨᱮ ᱦᱩᱭᱩᱜ, ᱟᱨ ᱦᱟᱱᱦᱟᱨ ᱦᱚᱧᱦᱟᱨ ᱛᱟᱞᱟ ᱨᱮ ᱦᱩᱭᱩᱜ, ᱟᱨ ᱩᱱᱠᱩ ᱦᱟᱱᱦᱟᱨ ᱦᱚᱧᱦᱟᱨ ᱫᱚ ᱠᱟᱹᱴᱤᱡ ᱠᱚ ᱠᱷᱚᱡᱚᱜ ᱜᱮᱭᱟ ᱡᱮ ᱤᱧ ᱡᱟᱦᱟᱸ ᱞᱮᱠᱟᱧ ᱞᱟᱹᱭ ᱨᱚᱲᱮᱜᱼᱟ, ᱚᱱᱠᱟ ᱞᱮᱠᱟ ᱡᱮᱢᱚᱱ ᱤᱧᱤᱡ ᱠᱤᱢᱤᱱᱮ ᱠᱟᱹᱢᱤ ᱢᱟ᱾ ᱦᱳᱭ᱾ ᱟᱫᱚ ᱩᱱᱤ ᱦᱟᱸᱜ ᱠᱟᱹᱡ ᱮᱜᱮᱨ ᱜᱮ, "ᱦᱮᱸ, ᱱᱚᱝᱠᱟ ᱠᱮᱫᱟ ᱵᱤᱱ, ᱦᱟᱱᱠᱟ ᱠᱮᱫᱟ ᱵᱤᱱ᱾" ᱟᱫᱚ ᱩᱱᱤᱭᱟᱜ ᱡᱩᱫᱤ ᱥᱟᱦᱟᱣ ᱫᱟᱲᱮ ᱵᱟᱝ ᱛᱟᱦᱮᱱᱟ, ᱩᱱᱤ ᱫᱚᱭ ᱥᱚᱝᱥᱟᱨ ᱫᱟᱲᱮᱭᱟᱜᱼᱟ? ᱩᱱᱤ ᱫᱚᱭ ᱫᱟᱹᱲ᱾ ᱟᱫᱚ ᱡᱟᱦᱟᱸᱭ ᱠᱚᱣᱟᱜ ᱩᱢᱮᱨ ᱵᱟᱹᱲᱛᱤ ᱜᱮᱭᱟ, ᱩᱱᱠᱩ ᱫᱚ ᱠᱟᱹᱡ ᱥᱟᱦᱟᱣ ᱠᱚ, ᱪᱮᱫ ᱮᱢ ᱪᱤᱠᱟᱹᱭᱟ, ᱦᱟᱲᱟᱢ ᱦᱚᱲ ᱵᱩᱰᱷᱤ ᱮᱨᱟ ᱠᱤᱱ ᱞᱟᱹᱭᱮᱜᱼᱟ, ᱥᱟᱦᱟᱣ ᱦᱩᱭᱩᱜᱼᱟ᱾ ᱥᱟᱦᱟᱣ ᱫᱟᱲᱮ ᱦᱚᱸ ᱩᱱᱠᱩᱣᱟᱜ ᱫᱚ ᱥᱟᱨᱥᱟᱜ ᱛᱟᱠᱚᱣᱟ ᱱᱟᱦᱟᱜ ᱮᱱᱛᱮ, ᱦᱮᱸ ᱥᱮ? ᱦᱳᱭ, ᱛᱟᱦᱚᱞᱮ ᱠᱷᱟᱱ ᱡᱚᱛᱚ ᱠᱤᱪᱷᱩ ᱜᱮ ᱫᱚ ᱩᱱᱤ ᱫᱚᱭ, ᱢᱟᱱᱮ, ᱜᱩᱜᱩ ᱫᱟᱲᱮᱭᱟᱜᱼᱟᱭ᱾ ᱜᱩᱜᱩ ᱫᱟᱲᱮᱭᱟᱜᱼᱟᱭ, ᱦᱳᱭ᱾ ᱟᱫᱚ ᱛᱟᱦᱚᱞᱮ ᱱᱚᱜᱼᱚᱭ ᱡᱟᱦᱟᱸ ᱞᱟᱦᱟᱛᱤᱧ ᱞᱟᱹᱭᱮᱫ ᱛᱟᱵᱚᱱ ᱛᱟᱦᱮᱸᱫ, ᱡᱮ ᱠᱟᱹᱢᱤ ᱞᱮᱱᱟᱢ ᱫᱟᱢᱤᱜᱼᱟ᱾ ᱱᱚᱣᱟ ᱫᱚ ᱴᱷᱤᱠ ᱠᱟᱛᱷᱟ ᱜᱮᱠᱚ ᱨᱚᱲ ᱠᱟᱫᱟ᱾ ᱟᱹᱰᱤ ᱥᱟᱹᱨᱤ ᱠᱟᱛᱷᱟ ᱠᱟᱱᱟ ᱮᱠᱫᱚᱢ᱾ ᱢᱟᱱᱮ ᱟᱢᱟᱜ ᱡᱩᱫᱤ ᱪᱮᱫ ᱦᱚᱸ ᱠᱟᱹᱢᱤ ᱜᱮ ᱵᱟᱹᱱᱩᱜᱼᱟ, ᱟᱢ ᱫᱚ ᱵᱟᱢ ᱫᱟᱢᱤᱜ ᱜᱮᱭᱟ᱾ ᱚᱠᱚᱭ ᱦᱚᱸ ᱵᱟᱠᱚ ᱩᱯᱨᱩᱢ ᱢᱮᱭᱟ᱾ ᱱᱤᱛᱚᱜ ᱡᱮᱢᱚᱱ ᱦᱚᱲ ᱵᱚᱱ ᱧᱮᱞ ᱧᱟᱢ ᱠᱚᱣᱟ ᱡᱮ ᱫᱤᱥᱚᱢ ᱜᱩᱨᱩ ᱫᱚ ᱥᱤᱵᱩ ᱥᱚᱨᱮᱱ, ᱠᱚᱞᱯᱚᱱᱟ ᱫᱚ ᱢᱤᱫᱴᱟᱝ ᱟᱨᱴᱤᱥᱴ ᱠᱟᱱᱟᱭ, ᱥᱮ ᱚᱱᱠᱟᱱ ᱪᱤᱞᱤ ᱟᱢᱵᱟᱱᱤ ᱠᱚ, ᱚᱱᱠᱟᱱ ᱧᱩᱛᱩᱢ ᱠᱚ ᱟᱸᱡᱚᱢᱟ, ᱴᱟᱴᱟ ᱵᱤᱲᱞᱟ ᱠᱚᱣᱟᱜ, ᱩᱱᱠᱩ ᱠᱚ ᱠᱟᱹᱢᱤ ᱠᱟᱛᱮ ᱜᱮ ᱠᱚ ᱢᱟᱨᱟᱝ ᱠᱟᱱᱟ᱾ ᱦᱮᱸ, ᱵᱟᱝᱠᱷᱟᱱ᱾ ᱦᱮᱸ? ᱛᱟᱦᱞᱮ ᱟᱢ ᱦᱚᱸᱢ ᱢᱟᱨᱟᱝᱚᱜᱼᱟ ᱡᱩᱫᱤ ᱚᱱᱠᱟᱱᱟᱜ ᱠᱟᱹᱢᱤᱢ ᱥᱟᱵᱚᱜᱼᱟ᱾ ᱛᱟᱦᱞᱮ ᱪᱮᱫ ᱞᱮᱠᱟᱱ ᱠᱟᱹᱢᱤᱢ ᱥᱟᱵ ᱞᱮᱠᱷᱟᱱ ᱢᱟᱨᱟᱝᱚᱜᱼᱟ, ᱚᱱᱟ ᱫᱚ ᱟᱢ ᱴᱷᱮᱱ ᱜᱮ ᱵᱮᱯᱟᱨ᱾ ᱟᱫᱚ ᱚᱱᱠᱟᱱ ᱡᱳᱜᱽᱜᱚᱛᱟ ᱛᱟᱦᱮᱱ ᱛᱟᱢᱟ, ᱛᱚᱵᱮ ᱛᱚ ᱚᱱᱠᱟᱱ ᱠᱟᱹᱢᱤᱢ ᱥᱟᱵᱟ᱾ ᱡᱟᱦᱟᱸᱭ ᱜᱮ ᱦᱚᱲ ᱠᱚ ᱢᱟᱨᱟᱝ ᱠᱟᱱᱟ, ᱡᱟᱦᱟᱸ ᱠᱟᱹᱢᱤ ᱛᱮᱜᱮ ᱠᱚ ᱢᱟᱨᱟᱝ ᱠᱟᱱᱟ, ᱴᱷᱤᱠ ᱴᱷᱤᱠ ᱠᱟᱹᱢᱤ ᱠᱟᱛᱮ ᱢᱟᱨᱟᱝ ᱠᱟᱱᱟ᱾ ᱟᱨ ᱱᱚᱜᱼᱚᱭ ᱡᱮ ᱠᱚ ᱞᱟᱹᱭ ᱠᱮᱫᱟ ᱡᱮ ᱟᱵᱚᱣᱟᱜ ᱚᱱᱟ ᱡᱮ ᱪᱟᱥᱵᱟᱥ ᱦᱚᱲᱟᱜ ᱜᱮ, ᱡᱮ ᱵᱟᱹᱵᱩ ᱞᱮᱱᱠᱷᱟᱱᱮᱢ ᱠᱟᱹᱵᱩᱜ ᱟᱢ᱾ ᱛᱟᱨ ᱢᱟᱱᱮ ᱱᱚᱣᱟ ᱫᱤᱥᱚᱢ ᱫᱚ ᱵᱟᱹᱵᱩᱣᱟᱱᱤ ᱨᱮᱱᱟᱜ ᱠᱳᱱᱳ ᱪᱟᱱᱥ ᱵᱟᱹᱱᱩᱜᱼᱟ᱾ ᱟᱢ ᱡᱩᱫᱤ ᱵᱤᱱᱟᱹ ᱠᱟᱹᱢᱤ ᱛᱮ, ᱢᱟᱱᱮ ᱵᱟᱹᱵᱩᱣᱟᱱᱤ ᱠᱟᱛᱮᱢ ᱡᱚᱢ ᱧᱩᱭᱟᱢ, ᱛᱟᱦᱞᱮ ᱟᱢ ᱫᱚ ᱢᱤᱫ ᱫᱤᱱ ᱦᱤᱞᱳᱜ ᱫᱚᱢ ᱠᱟᱹᱵᱩᱜ ᱜᱮᱭᱟ᱾ ᱠᱟᱹᱵᱩᱜ ᱜᱮᱭᱟ, ᱦᱮᱸ, ᱦᱮᱸ᱾ ᱟᱨ ᱚᱱᱟ ᱛᱮᱜᱮ ᱜᱟᱱᱫᱷᱤ ᱵᱟᱵᱟ ᱦᱚᱸᱭ ᱢᱮᱱ ᱠᱟᱫᱟ, "ᱟᱨᱟᱢ ᱦᱟᱨᱟᱢ ᱦᱮ᱾" ᱢᱟᱱᱮ ᱟᱨᱟᱢ ᱛᱮ ᱡᱟᱦᱟᱸᱭ ᱛᱟᱦᱮᱱᱟᱭ, ᱩᱱᱤ ᱫᱚ ᱚᱱᱟ ᱫᱚ ᱦᱟᱨᱟᱢ ᱜᱮᱭᱟ, ᱚᱱᱟ ᱫᱚ ᱢᱟᱱᱮ ᱵᱟᱝ ᱴᱷᱤᱠᱟ᱾ ᱛᱟᱦᱞᱮ ᱱᱚᱣᱟ ᱠᱟᱛᱷᱟ ᱟᱸᱡᱚᱢ ᱠᱟᱛᱮ ᱡᱩᱫᱤ ᱯᱮ ᱠᱩᱥᱤᱭᱟᱜ ᱠᱟᱱᱟ ᱱᱚᱣᱟ ᱵᱷᱤᱰᱤᱭᱳ, ᱥᱟᱱᱟᱢ ᱠᱚᱜᱮ ᱟᱯᱮᱭᱟᱜ ᱡᱟᱦᱟᱸ ᱯᱮᱥᱟ, ᱟᱯᱮᱭᱟᱜ ᱡᱟᱦᱟᱸ ᱠᱟᱹᱢᱤ, ᱚᱱᱟ ᱴᱷᱤᱠ ᱴᱷᱤᱠ ᱠᱟᱹᱢᱤ ᱛᱟᱵᱚᱱ ᱯᱮ᱾ ᱟᱨ ᱱᱚᱣᱟ ᱫᱤᱥᱚᱢ ᱫᱩᱱᱤᱭᱟᱹ ᱨᱮ ᱢᱟᱹᱱ ᱢᱚᱨᱡᱟᱫᱟ ᱦᱟᱛᱟᱣ ᱯᱮ, ᱟᱯᱮᱭᱟᱜ ᱥᱚᱝᱥᱟᱨ ᱱᱟᱯᱟᱭ ᱯᱮ, ᱟᱯᱮᱭᱟᱜ ᱦᱚᱲᱢᱚ ᱡᱤᱣᱤ ᱱᱟᱯᱟᱭ ᱯᱮ, ᱟᱯᱮᱭᱟᱜ ᱥᱟᱱᱟᱢ ᱞᱮᱠᱟᱱᱟᱜ ᱵᱩᱜᱤ ᱞᱟᱹᱜᱤᱫ ᱛᱮ ᱟᱯᱮᱭᱟᱜ ᱠᱟᱹᱢᱤ ᱢᱚᱨᱡᱟᱫᱟᱜ ᱯᱮ, ᱟᱯᱮᱭᱟᱜ ᱠᱟᱹᱢᱤ ᱥᱚᱱᱢᱟᱱᱟᱜ ᱯᱮ᱾ ᱚᱱᱟ ᱴᱷᱤᱠ ᱴᱷᱤᱠᱮᱢ ᱠᱟᱹᱢᱤ ᱞᱮᱠᱷᱟᱱ ᱴᱷᱤᱠ ᱴᱷᱤᱠ ᱠᱩᱲᱟᱹᱭ ᱫᱚᱢ ᱧᱟᱢ ᱜᱮᱭᱟ᱾ ᱟᱨ ᱠᱟᱹᱢᱤ ᱨᱮ ᱯᱷᱟᱸᱠᱤ ᱞᱮᱠᱷᱟᱱ ᱟᱢ ᱜᱮᱢ ᱯᱷᱟᱸᱠᱚᱜᱼᱟ᱾ ᱯᱷᱟᱸᱠ ᱨᱮᱢ ᱱᱚᱣᱟ ᱫᱚ ᱛᱟᱦᱮᱱᱟ᱾ ᱟᱹᱰᱤ ᱥᱟᱹᱨᱤ ᱠᱟᱛᱷᱟ ᱠᱟᱱᱟ᱾ ᱟᱨ ᱚᱱᱟ ᱠᱚ ᱞᱟᱹᱭ ᱠᱮᱫᱟ, ᱡᱩᱫᱤᱢ ᱵᱷᱚᱫᱨᱚᱜ ᱟᱢ, ᱛᱟᱦᱞᱮᱢ ᱫᱷᱚᱫᱨᱚᱜᱼᱟ᱾ ᱡᱮᱢᱚᱱ ᱪᱟᱥ ᱠᱟᱹᱢᱤ, ᱫᱟᱜ ᱞᱟᱜᱟᱣᱮᱱᱟ, ᱟᱢ ᱫᱚ ᱦᱟᱱᱮ ᱵᱩᱨᱩ ᱯᱟᱛᱟ ᱧᱮᱞᱮᱢ ᱪᱟᱞᱟᱣᱮᱱᱟ᱾ ᱵᱟᱹᱫᱽ ᱫᱚ ᱛᱟᱦᱮᱸᱭᱮᱱ ᱛᱟᱢᱟ ᱯᱩᱲᱤᱭᱟᱹ᱾ ᱦᱚᱲ ᱫᱚᱠᱚ ᱦᱮᱲᱦᱮᱫ ᱫᱟ, ᱨᱚᱦᱚᱭ ᱠᱟᱛᱮ ᱟᱢ ᱫᱚ ᱵᱟᱢ ᱦᱮᱲᱦᱮᱫ ᱫᱟ, ᱜᱷᱟᱥ ᱮᱱᱛᱮ ᱯᱮᱨᱮᱡ ᱮᱱ ᱛᱟᱢᱟ, ᱨᱚᱦᱚᱭ ᱵᱟᱢ ᱨᱚᱦᱚᱭ ᱟᱠᱟᱫ᱾ ᱛᱟᱦᱞᱮ ᱵᱷᱚᱫᱨᱚ ᱞᱮᱱᱠᱷᱟᱱ ᱵᱟᱝ ᱜᱟᱱᱚᱜᱼᱟ, ᱫᱷᱚᱫᱨᱚᱜ ᱟᱢ᱾ ᱛᱟᱦᱞᱮ ᱱᱚᱣᱟ ᱦᱟᱯᱲᱟᱢ ᱠᱚ ᱨᱚᱲ ᱴᱷᱤᱠ ᱜᱮᱭᱟ᱾ ᱟᱹᱰᱤ ᱴᱷᱤᱠ ᱜᱮᱭᱟ᱾ ᱴᱷᱤᱠ ᱜᱮᱭᱟ᱾ ᱦᱳᱭ᱾ ᱱᱚᱜᱼᱚᱭ ᱛᱟᱦᱞᱮ ᱠᱟᱹᱢᱤ ᱨᱮᱱᱟᱜ ᱠᱟᱛᱷᱟ᱾ ᱛᱟᱦᱞᱮ ᱡᱤᱵᱚᱱ ᱨᱮᱫᱚ ᱠᱟᱹᱢᱤ ᱜᱮ ᱦᱩᱭᱩᱜᱼᱟ᱾ ᱠᱟᱹᱢᱤ ᱦᱩᱭᱩᱜᱼᱟ, ᱦᱳᱭ᱾ ᱛᱟᱦᱞᱮ ᱰᱷᱮᱲᱮ ᱜᱚᱢᱠᱮ, ᱦᱮᱸ᱾ ᱟᱹᱰᱤ ᱦᱟᱨᱠᱮᱛ ᱨᱮᱱᱟᱜ ᱠᱟᱛᱷᱟ ᱵᱚᱱ ᱛᱷᱩᱛᱤ ᱠᱮᱫᱟ ᱡᱮ ᱡᱤᱣᱮᱫ ᱡᱤᱣᱮᱫ ᱫᱚ ᱠᱟᱹᱢᱤ ᱯᱩᱨᱟᱹᱣ ᱦᱩᱭᱩᱜᱼᱟ᱾ ᱦᱳᱭ, ᱦᱳᱭ᱾ ᱟᱫᱚ ᱢᱤᱫᱴᱟᱝ ᱚᱱᱚᱞᱤᱭᱟᱹ ᱟᱸᱡᱚᱢ ᱞᱮᱫᱮᱭᱟ ᱡᱮ ᱥᱚᱛᱚᱜ ᱥᱩᱢᱩᱝ ᱡᱤᱣᱤ ᱨᱮ ᱠᱟᱹᱢᱤ ᱯᱩᱨᱟᱹᱣ ᱦᱩᱭᱩᱜ, ᱛᱟᱠ ᱫᱚ ᱟᱞᱚᱢ ᱯᱩᱪᱩᱡᱟ ᱠᱟᱹᱢᱤ ᱨᱮᱜᱮᱢ ᱵᱟᱹᱭᱩᱜ᱾ ᱛᱟᱦᱞᱮ ᱱᱚᱣᱟ ᱠᱟᱛᱷᱟ ᱴᱷᱤᱠ ᱜᱮᱭᱟ? ᱦᱮᱸ, ᱟᱹᱰᱤ ᱴᱷᱤᱠᱟ ᱮᱠᱫᱚᱢ᱾ ᱥᱚᱛᱚᱜ ᱥᱩᱢᱩᱝ ᱡᱤᱣᱤ ᱨᱮ ᱠᱟᱹᱢᱤ ᱯᱩᱨᱟᱹᱣ ᱦᱩᱭᱩᱜ, ᱛᱟᱠ ᱫᱚ ᱟᱞᱚᱢ ᱯᱩᱪᱩᱡᱟ ᱠᱟᱹᱢᱤ ᱨᱮᱜᱮᱢ ᱵᱟᱹᱭᱩᱜ᱾ ᱟᱨ ᱛᱟᱠ ᱫᱚ ᱪᱮᱫ ᱠᱟᱱᱟ? ᱞᱟᱹᱭᱫᱟ ᱛᱟᱠ ᱫᱚ ᱪᱟᱠ ᱞᱮᱠᱟ ᱟᱹᱪᱩᱨᱚᱜ ᱠᱟᱱᱟ᱾ ᱪᱟᱠ ᱪᱮᱫ ᱞᱮᱠᱟ ᱟᱹᱪᱩᱨᱚᱜᱼᱟ ᱥᱮ? ᱠᱟᱹᱢᱤ ᱨᱮᱱᱟᱜ ᱛᱟᱠ ᱦᱚᱸ ᱚᱱᱠᱟ ᱟᱹᱪᱩᱨᱚᱜ ᱠᱟᱱᱟ᱾ ᱛᱟᱠ ᱡᱩᱫᱤ ᱵᱟᱢ ᱥᱟᱵᱟ, ᱱᱚᱜᱼᱚᱭ ᱡᱮᱢᱚᱱ ᱦᱳᱲᱳ ᱤᱨ, ᱱᱤᱛᱚᱜ ᱡᱩᱫᱤ ᱟᱢ ᱦᱟᱱᱮ ᱥᱟᱺᱰᱤ ᱛᱩᱯᱩᱫ ᱮᱢ ᱪᱟᱞᱟᱜᱼᱟ, ᱵᱚᱞ ᱠᱷᱮᱞ ᱮᱢ ᱪᱟᱞᱟᱜᱼᱟ, ᱛᱟᱦᱚᱞᱮ ᱦᱳᱲᱳ ᱵᱤᱞᱤ ᱠᱟᱛᱮ ᱨᱟᱹᱪᱠᱩᱜ ᱛᱟᱢᱟ᱾ ᱟᱫᱚ ᱚᱱᱟ ᱡᱩᱫᱤ ᱛᱟᱭᱚᱢ ᱟᱨᱮᱢ ᱪᱟᱥ ᱞᱟᱹᱜᱤᱫ ᱠᱷᱟᱱ, ᱚᱱᱟ ᱵᱟᱹᱛᱟᱹᱲᱤ ᱥᱤ ᱦᱩᱭᱩᱜ ᱛᱟᱢᱟ᱾ ᱚᱱᱟ ᱜᱮᱠᱚ ᱞᱟᱹᱭᱟ ᱛᱟᱠ ᱫᱚ ᱪᱟᱠ ᱞᱮᱠᱟ᱾ ᱛᱟᱦᱚᱞᱮ ᱪᱮᱫ ᱟᱢ ᱫᱚᱢ ᱵᱟᱰᱟᱭᱟ ᱡᱮ ᱟᱵᱚ ᱫᱚ ᱡᱮᱣᱮᱫ ᱵᱷᱳᱨ ᱜᱮ ᱠᱟᱹᱢᱤ ᱦᱩᱭᱩᱜ ᱛᱟᱵᱚᱱᱟ? ᱦᱮᱸ, ᱱᱚᱣᱟ ᱫᱚ ᱠᱤᱪᱷᱩ ᱠᱤᱪᱷᱩ ᱦᱚᱲ ᱠᱚ ᱢᱮᱱᱟ ᱮᱱᱛᱮ, ᱦᱮᱸ ᱥᱮ᱾ ᱢᱮᱱᱟᱠᱚ, ᱱᱩᱠᱩ ᱡᱟᱦᱟᱸᱭ ᱮᱱᱛᱮ ᱱᱟᱦᱟᱜ, ᱡᱟᱦᱟᱸᱭ ᱜᱤᱫᱽᱨᱟᱹ ᱯᱤᱫᱽᱨᱟᱹ ᱠᱚᱠᱚ, ᱡᱟᱦᱟᱸᱭ ᱠᱚᱨᱮᱱ ᱠᱚ ᱢᱮᱱᱟᱜ ᱟᱠᱟᱫ ᱠᱚᱣᱟ, ᱟᱵᱚ ᱠᱚᱨᱮᱱ ᱦᱚᱸ ᱡᱚᱛᱚ ᱦᱚᱲ ᱨᱮᱱ ᱜᱮ ᱦᱮᱱᱟᱜ ᱟᱠᱟᱫ ᱠᱚᱣᱟ᱾ ᱦᱮᱸ᱾ ᱟᱫᱚ ᱱᱚᱝᱠᱟ ᱱᱟᱦᱟᱜ ᱠᱚ ᱞᱟᱹᱭ ᱨᱚᱲᱟ ᱠᱤᱪᱷᱩ ᱦᱚᱲ, ᱡᱩᱫᱤ ᱡᱟᱦᱟᱸᱭ ᱠᱚᱨᱮᱱ ᱜᱤᱫᱽᱨᱟᱹ ᱠᱚ, ᱢᱟᱱᱮ ᱵᱟᱯᱞᱟᱣᱟᱫ ᱠᱚᱣᱟ ᱠᱚ, ᱠᱩᱲᱤ ᱜᱤᱫᱽᱨᱟᱹ ᱠᱚᱦᱚᱸ ᱠᱚ ᱡᱟᱶᱟᱭ ᱠᱮᱫ ᱠᱚᱣᱟ, ᱵᱟᱹᱵᱩ ᱠᱷᱟᱱ ᱫᱚ ᱵᱟᱹᱦᱩ ᱠᱚ ᱟᱹᱜᱩᱣᱟᱫ ᱠᱚᱣᱟ᱾ ᱦᱮᱸ᱾ ᱟᱫᱚ ᱱᱚᱝᱠᱟ ᱠᱚ ᱢᱮᱱᱟ, "ᱟᱢ ᱫᱚ ᱡᱟᱞᱟᱢ ᱠᱚᱴᱟ ᱠᱮᱫ ᱛᱟᱢ᱾" ᱦᱮᱸ᱾ ᱚᱱᱠᱟ ᱠᱚ ᱞᱟᱹᱭ ᱜᱮᱭᱟ ᱥᱮ? ᱦᱮᱸ᱾ ᱟᱫᱚ ᱠᱤᱱᱛᱩ ᱚᱱᱟ ᱞᱟᱹᱭ ᱠᱤ, ᱢᱟᱱᱮ ᱛᱤᱱᱟᱹᱜ ᱜᱟᱱ ᱡᱚᱛᱷᱟᱛᱟ? ᱩᱱᱤ ᱫᱚ ᱥᱟᱹᱨᱤᱜᱮ ᱡᱟᱞᱟᱭ ᱠᱚᱴᱟ ᱠᱮᱫ ᱛᱟᱭᱟ? ᱱᱚᱝᱠᱟᱱᱟᱜ ᱠᱳᱱᱳ? ᱟᱫᱚ ᱡᱩᱫᱤ ᱠᱚᱲᱟ ᱜᱤᱫᱽᱨᱟᱹ ᱵᱟᱹᱦᱩᱭ ᱟᱹᱜᱩᱣᱟᱫᱮᱭᱟ, ᱦᱳᱭ᱾ ᱟᱫᱚ ᱱᱟᱦᱟᱜ ᱜᱚᱲᱚᱢ ᱠᱚᱲᱟ ᱜᱚᱲᱚᱢ ᱠᱩᱲᱤ ᱩᱱᱠᱩ ᱮᱢ ᱦᱩᱭᱩᱜᱼᱟ ᱛᱚ ᱦᱟᱸᱜ᱾ ᱦᱳᱭ᱾ ᱟᱫᱚ ᱡᱟᱞᱟ ᱫᱚ ᱛᱟᱦᱚᱞᱮ ᱚᱠᱟᱨᱮ ᱠᱚᱴᱟᱭᱮᱱᱟ? ᱚᱱᱟ ᱦᱚᱸᱛᱚ ᱩᱱᱠᱩ ᱦᱟᱨᱟ ᱵᱩᱨᱩ ᱨᱮᱱᱟᱜ ᱫᱟᱭᱤᱛᱛᱚ᱾ ᱦᱳᱭ, ᱚᱱᱠᱟ ᱠᱚ ᱢᱮᱱ ᱜᱮᱭᱟ ᱥᱮ ᱮᱱᱛᱮ᱾ ᱛᱟᱦᱚᱞᱮ ᱛᱤᱥ ᱵᱟᱢ ᱜᱩᱡᱩᱜ ᱠᱟᱱ ᱩᱱ ᱫᱷᱟᱹᱨᱤᱡ ᱵᱷᱳᱨ ᱠᱟᱹᱢᱤ ᱦᱩᱭᱩᱜ ᱛᱟᱢᱟ ᱥᱮ ᱪᱮᱫ? ᱦᱮᱸ, ᱚᱱᱟ ᱦᱚᱸ, ᱚᱱᱟ ᱫᱚ ᱦᱟᱸᱜ, ᱠᱟᱛᱷᱟ ᱫᱚ ᱡᱟᱹᱱᱤᱡ ᱠᱷᱟᱱ ᱴᱷᱤᱠ ᱜᱮᱭᱟ ᱱᱟᱦᱟᱜ᱾ ᱟᱫᱚ ᱚᱱᱠᱟ ᱦᱚᱸᱠᱚ ᱞᱟᱹᱭ ᱜᱮᱭᱟ ᱡᱮ ᱤᱧ ᱫᱚ, ᱡᱮ ᱜᱚᱡ ᱞᱮᱱᱠᱷᱟᱱ ᱤᱧᱟᱹᱜ ᱠᱟᱹᱢᱤ ᱫᱚ ᱪᱟᱵᱟᱭᱮᱱᱟ᱾ ᱦᱮᱸ᱾ ᱱᱚᱝᱠᱟ ᱠᱚ ᱞᱟᱹᱭᱟ᱾ ᱟᱫᱚ ᱱᱚᱣᱟ ᱛᱟᱦᱚᱞᱮ ᱴᱷᱤᱠᱟ ᱥᱮ ᱵᱟᱝ? ᱚᱱᱟ ᱦᱚᱸ ᱵᱟᱝ ᱴᱷᱤᱠᱟ᱾ ᱚᱱᱟ ᱦᱚᱸ ᱵᱟᱝ ᱴᱷᱤᱠᱟ? ᱚᱱᱟ ᱦᱚᱸ ᱵᱟᱝ ᱴᱷᱤᱠᱟ᱾ ᱪᱮᱫ ᱞᱮᱠᱟ ᱵᱟᱝ ᱴᱷᱤᱠᱟ? ᱦᱳᱭ, ᱪᱮᱫ ᱞᱮᱠᱟ? ᱦᱳᱭ᱾ ᱮᱱᱟᱝ ᱨᱮᱜᱮᱧ ᱞᱟᱹᱭᱮᱫ ᱛᱟᱵᱚᱱᱟ ᱚᱠᱟᱴᱟᱜ ᱨᱮᱪᱚ ᱦᱟᱸᱜ, ᱡᱮ ᱵᱚᱸᱜᱟ ᱟᱵᱚ ᱠᱚ ᱥᱤᱨᱡᱟᱹᱣ ᱟᱠᱟᱫ ᱵᱚᱱᱟ᱾ ᱵᱚᱸᱜᱟ ᱫᱚ ᱪᱮᱫ ᱨᱮᱱ ᱠᱟᱱᱟ ᱠᱚ? ᱦᱚᱭ ᱨᱮᱱ᱾ ᱦᱚᱭ ᱡᱤᱣᱤ, ᱦᱚᱭ ᱦᱚᱲᱢᱚ ᱠᱟᱱᱟ ᱠᱚ ᱵᱚᱸᱜᱟ᱾ ᱟᱵᱚ ᱠᱚ ᱥᱤᱨᱡᱟᱹᱣ ᱠᱚᱣᱟ, ᱟᱵᱚ ᱫᱚ ᱦᱚᱭ ᱡᱤᱣᱤ, ᱦᱟᱥᱟ ᱦᱚᱲᱢᱚ᱾ ᱛᱟᱦᱚᱞᱮ ᱟᱵᱚ ᱦᱚᱸ ᱚᱱᱟ ᱵᱚᱸᱜᱟᱣᱟᱜ ᱡᱟᱦᱟᱸ ᱦᱚᱭ ᱛᱮᱫ ᱫᱚ ᱢᱮᱱᱟᱜ ᱜᱮ ᱛᱟᱵᱚᱱᱟ᱾ ᱵᱚᱸᱜᱟᱣᱟᱜ ᱫᱚ ᱦᱚᱭ ᱡᱤᱣᱤ, ᱦᱟᱥᱟ ᱦᱚᱲᱢᱚ, ᱟᱵᱚᱣᱟᱜ ᱫᱚ ᱦᱚᱭ, ᱵᱚᱸᱜᱟᱣᱟᱜ ᱫᱚ ᱦᱚᱭ ᱡᱤᱣᱤ, ᱦᱚᱭ ᱦᱚᱲᱢᱚ, ᱟᱨ ᱟᱵᱚᱣᱟᱜ ᱫᱚ ᱦᱚᱭ ᱡᱤᱣᱤ, ᱦᱟᱥᱟ ᱦᱚᱲᱢᱚ᱾ ᱦᱟᱥᱟ ᱦᱚᱲᱢᱚ᱾ ᱱᱤᱭᱟᱹ ᱜᱮᱛᱚ ᱛᱚᱯᱷᱟᱛ᱾ ᱦᱳᱭ᱾ ᱛᱟᱦᱚᱞᱮ ᱦᱚᱭ ᱫᱚ ᱟᱵᱚᱣᱟᱜ ᱦᱚᱸ ᱢᱮᱱᱟᱜᱼᱟ, ᱡᱤᱣᱤ ᱛᱮᱫ ᱫᱚ᱾ ᱛᱟᱦᱚᱞᱮ ᱡᱚᱠᱷᱚᱱ ᱵᱚᱱ ᱜᱩᱡᱩᱜᱼᱟ, ᱦᱟᱥᱟ ᱦᱚᱲᱢᱚ ᱦᱟᱥᱟ ᱨᱮ ᱢᱚᱦᱚᱨ ᱢᱮᱴᱟᱜᱼᱟ, ᱟᱨ ᱵᱟᱠᱷᱟᱱ ᱥᱟᱨᱟ ᱥᱮᱸᱜᱮᱞ ᱨᱮ ᱞᱚ ᱛᱚᱨᱚᱡᱚᱜᱼᱟ, ᱟᱨ ᱫᱟᱜ ᱢᱟᱭᱟᱢ ᱦᱚᱸ ᱟᱸᱡᱮᱫᱚᱜᱼᱟ᱾ ᱛᱟᱦᱚᱞᱮ ᱦᱚᱭ ᱡᱤᱣᱤ ᱪᱤᱠᱟᱹᱜᱼᱟ? ᱦᱚᱭ ᱡᱤᱣᱤ ᱛᱮᱫ ᱠᱤ ᱥᱮᱸᱜᱮᱞ ᱨᱮ ᱞᱚ ᱨᱚᱸᱜᱚᱜᱼᱟ? ᱵᱟᱝ, ᱵᱟᱝ᱾ ᱵᱟᱝ ᱨᱚᱸᱜᱚᱜᱼᱟ᱾ ᱦᱚᱭ ᱡᱤᱣᱤ ᱠᱤ ᱦᱟᱥᱟ ᱨᱮ ᱛᱚᱯᱟᱜᱼᱟ? ᱵᱟᱝ ᱛᱚᱯᱟᱜᱼᱟ᱾ ᱵᱟᱝ ᱛᱚᱯᱟᱜᱼᱟ᱾ ᱛᱟᱦᱚᱞᱮ ᱚᱱᱟ ᱪᱤᱠᱟᱹᱜᱼᱟ? ᱚᱱᱟ ᱫᱚ ᱚᱱᱟ ᱵᱚᱸᱜᱟ ᱴᱷᱮᱱ ᱜᱮ ᱥᱮᱱ ᱢᱮᱥᱟᱜᱼᱟ᱾ ᱚᱱᱟ ᱫᱚᱠᱚ ᱢᱮᱛᱟᱜ ᱠᱟᱱᱟ ᱟᱛᱛᱟ᱾ ᱟᱫᱚ ᱚᱱᱟ ᱟᱛᱛᱟ ᱡᱩᱫᱤ ᱡᱮᱣᱮᱫ ᱜᱮᱭᱟ, ᱛᱚᱵᱮ ᱠᱷᱟᱱ ᱟᱛᱛᱟ ᱦᱚᱸ ᱠᱟᱹᱢᱤ ᱫᱚ ᱢᱤᱫᱴᱟᱝ ᱢᱮᱱᱟᱜᱼᱟ᱾ ᱪᱮᱫ ᱞᱮᱠᱟ? ᱡᱩᱫᱤ ᱛᱮᱦᱮᱧ ᱢᱤᱫᱴᱟᱝ ᱦᱚᱲ ᱵᱚᱱ ᱵᱷᱟᱸᱰᱟᱱᱮ ᱠᱟᱱᱟ, ᱛᱚ ᱵᱷᱟᱸᱰᱟᱱ ᱨᱮ ᱢᱚᱬᱮ ᱦᱚᱲ ᱠᱚ ᱵᱟᱠᱷᱮᱲᱟ᱾ ᱪᱮᱫ ᱞᱮᱠᱟ ᱠᱚ ᱵᱟᱠᱷᱮᱲᱟ? ᱡᱮ, "ᱢᱟ ᱜᱚᱸᱥᱟᱭ, ᱩᱢᱤᱱ ᱫᱤᱱ ᱫᱚ ᱚᱣᱟᱭ ᱥᱟᱛᱮ ᱚᱣᱟᱭ ᱠᱩᱰᱟᱹᱢ ᱛᱟᱦᱮᱸ ᱠᱟᱱᱟ, ᱛᱮᱦᱮᱧ ᱫᱚ ᱢᱟᱨᱟᱝ ᱚᱲᱟᱜ ᱥᱟᱶᱛᱮ ᱵᱚᱞᱚ ᱠᱚᱜ ᱢᱮ, ᱥᱚᱲᱚ ᱠᱚᱜ ᱢᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱟᱪᱪᱷᱟ᱾ ᱵᱚᱸᱜᱟ ᱥᱟᱝ ᱵᱩᱨᱩ ᱥᱟᱝ ᱢᱮᱞᱮ ᱠᱚᱜ ᱢᱮ, ᱜᱚᱴᱮ ᱠᱚᱜ ᱢᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱤᱱᱟᱹ ᱛᱟᱭᱚᱢ ᱟᱨ ᱠᱚ ᱞᱟᱹᱭᱟ ᱡᱮ, "ᱜᱚᱲᱚᱢ ᱠᱚᱲᱟ ᱜᱚᱲᱚᱢ ᱠᱩᱲᱤ ᱠᱚ ᱟᱹᱭᱩᱨ ᱠᱟᱠᱚ ᱛᱟᱢ, ᱥᱩᱛᱩᱜ ᱠᱟᱠᱚ ᱛᱟᱢ, ᱦᱚᱨᱦᱚ ᱠᱟᱠᱚ ᱛᱟᱢ, ᱡᱟᱸᱜᱮ ᱠᱟᱠᱚ ᱛᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱟᱪᱪᱷᱟ᱾ ᱛᱟᱨ ᱢᱟᱱᱮ ᱩᱱᱤ ᱨᱮᱱ ᱜᱚᱲᱚᱢ ᱠᱚᱲᱟ ᱜᱚᱲᱚᱢ ᱠᱩᱲᱤ ᱦᱟᱨᱟ ᱵᱩᱨᱩ ᱞᱟᱹᱜᱤᱫ ᱥᱮ ᱱᱟᱯᱟᱭ ᱛᱮ ᱱᱚᱣᱟ ᱢᱚᱧᱪᱚᱯᱩᱨᱤ ᱛᱟᱦᱮᱸ ᱞᱟᱹᱜᱤᱫ ᱫᱟᱭᱤᱛᱛᱚ ᱩᱱᱤ ᱦᱟᱲᱟᱢ ᱥᱮ ᱵᱩᱰᱷᱤ ᱠᱚ ᱫᱟᱭᱤᱛᱛᱚ ᱟᱫᱮᱭᱟ᱾ ᱚ, ᱛᱟᱦᱞᱮ ᱜᱚᱡ ᱠᱟᱛᱮ ᱦᱚᱸ ᱱᱤᱥᱛᱟᱹᱨ ᱫᱚ ᱵᱟᱹᱱᱩᱜᱼᱟ᱾ ᱟᱢ ᱫᱚ ᱢᱤᱫᱴᱟᱝ ᱨᱟᱠᱷᱟ ᱦᱟᱹᱨᱤᱢ ᱛᱟᱦᱮᱱᱟ, ᱨᱟᱠᱷᱟ ᱦᱟᱹᱨᱤᱢ ᱛᱟᱦᱮᱱᱟ᱾ ᱚᱱᱟ ᱠᱚᱫᱚ ᱞᱟᱹᱛᱤ ᱠᱚ ᱞᱟᱹᱛᱠᱟᱹᱨ ᱠᱚ ᱦᱚᱨᱦᱚ ᱠᱟᱠᱚ ᱛᱟᱢ, ᱡᱟᱸᱜᱮ ᱠᱟᱠᱚ ᱛᱟᱢ᱾ ᱟᱪᱪᱷᱟ᱾ ᱡᱟᱸᱜᱮ ᱢᱟᱱᱮ ᱡᱷᱟᱱᱴᱤ᱾ ᱦᱳᱭ᱾ ᱛᱟᱦᱞᱮ ᱩᱱᱠᱩ ᱨᱩᱣᱟᱹ ᱦᱟᱹᱥᱩ ᱠᱚ ᱟᱞᱚ ᱡᱚᱴᱟᱣ ᱠᱚᱢᱟ, ᱟᱦᱟ ᱱᱚᱡᱚᱨ ᱠᱚ ᱟᱞᱚ ᱠᱚ ᱧᱟᱢ ᱢᱟ, ᱚᱱᱟ ᱞᱟᱹᱜᱤᱫ ᱛᱮ ᱟᱢ ᱢᱟᱱᱮ ᱜᱟᱨᱰ ᱞᱮᱠᱟ ᱛᱟᱦᱮᱱ ᱦᱩᱭᱩᱜ ᱛᱟᱢᱟ᱾ ᱚ᱾ ᱛᱟᱦᱞᱮ ᱜᱚᱢᱠᱮ, ᱜᱚᱡ ᱠᱟᱛᱮ ᱦᱚᱸ ᱠᱟᱹᱢᱤ ᱫᱚ ᱦᱩᱭᱩᱜ ᱜᱮᱭᱟ᱾ ᱟᱫᱚ ᱚᱸᱰᱮ ᱟᱛᱢᱟ ᱢᱟ ᱪᱟᱹᱞᱩ ᱜᱮᱫᱚ, ᱟᱛᱢᱟ ᱢᱟ ᱡᱤᱣᱮᱫ ᱜᱮᱫᱚ᱾ ᱦᱮᱸ, ᱦᱮᱸ᱾ ᱟᱫᱚ ᱞᱟᱦᱟᱛᱮ ᱵᱟᱹᱧ ᱞᱟᱹᱭ ᱠᱮᱫᱟ ᱡᱮ ᱵᱚᱸᱜᱟ ᱵᱩᱨᱩᱣᱟᱜ ᱦᱚᱸ ᱠᱟᱹᱢᱤ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱢᱟᱹᱱᱢᱤᱭᱟᱜ ᱦᱚᱸ ᱠᱟᱹᱢᱤ ᱢᱮᱱᱟᱜᱼᱟ, ᱡᱤᱵᱽ ᱡᱤᱭᱟᱹᱞᱤᱭᱟᱜ ᱦᱚᱸ ᱠᱟᱹᱢᱤ ᱢᱮᱱᱟᱜᱼᱟ᱾ ᱡᱚᱛᱚ ᱜᱮ ᱠᱟᱹᱢᱤ ᱠᱟᱛᱮ ᱜᱮ ᱱᱚᱣᱟ ᱫᱷᱟᱹᱨᱛᱤ ᱨᱮᱫᱚ ᱟᱠᱚᱣᱟᱜ ᱢᱟᱱᱮ ᱟᱠᱚᱣᱟᱜ ᱚᱥᱛᱤᱛᱛᱚ ᱠᱚ ᱯᱨᱚᱢᱟᱱ ᱮᱫᱟ᱾ ᱟᱪᱪᱷᱟ, ᱡᱚᱛᱚ ᱜᱮ ᱠᱟᱹᱢᱤ ᱦᱩᱭᱩᱜ ᱛᱟᱠᱚᱣᱟ᱾ ᱛᱟᱦᱞᱮ ᱡᱟᱦᱟᱸᱭ ᱵᱟᱵᱚᱱ ᱠᱟᱹᱢᱤ ᱠᱟᱱᱟ, ᱟᱵᱚᱣᱟᱜ ᱡᱚᱛᱷᱟᱛ ᱠᱟᱹᱢᱤ, ᱟᱵᱚᱣᱟᱜ ᱚᱠᱟᱴᱟᱜ ᱛᱟᱵᱚᱱ ᱯᱮᱥᱟ, ᱚᱱᱟ ᱫᱚ ᱵᱷᱩᱞ ᱮᱫᱟᱵᱚᱱ᱾ ᱠᱟᱹᱢᱤ ᱢᱟᱵᱚᱱ, ᱡᱚᱛᱷᱟᱛ ᱥᱟᱺᱦᱤᱡ ᱵᱚᱱ ᱠᱟᱹᱢᱤ ᱢᱟ, ᱱᱟᱯᱟᱭ ᱥᱟᱺᱦᱤᱡ ᱵᱚᱱ ᱠᱟᱹᱢᱤ ᱢᱟ, ᱥᱚᱢᱚᱭ ᱢᱚᱛᱚ ᱵᱚᱱ ᱠᱟᱹᱢᱤ ᱢᱟ᱾ ᱱᱚᱣᱟ ᱦᱩᱭᱩᱜ ᱠᱟᱱᱟ ᱛᱮᱦᱮᱧᱟᱜ ᱱᱟᱯᱟᱭ ᱠᱟᱛᱷᱟ᱾ ᱱᱟᱯᱟᱭ ᱠᱟᱛᱷᱟ, ᱦᱳᱭ᱾ ᱢᱟ ᱛᱚᱵᱮ ᱠᱷᱟᱱ᱾ ᱢᱟ ᱮᱱᱠᱷᱟᱱ, ᱦᱳᱭ, ᱛᱟᱦᱞᱮ ᱥᱟᱱᱟᱢ ᱠᱚ ᱡᱚᱦᱟᱨ᱾ ᱡᱚᱦᱟᱨ᱾ ᱦᱳᱭ, ᱡᱚᱦᱟᱨ᱾